ᱥᱟᱱᱟᱢ ᱠᱚᱜᱮ ᱡᱚᱦᱟᱨ᱾ ᱤᱧ ᱫᱚ ᱟᱢᱯᱟ ᱠᱩᱢᱟᱨ ᱦᱮᱢᱵᱨᱚᱢ᱾ ᱟᱨ ᱛᱮᱦᱮᱧ ᱤᱧ ᱫᱩᱧ ᱥᱮᱴᱮᱨ ᱟᱠᱟᱱᱟ ᱨᱟᱱᱤᱜᱚᱸᱡᱽ ᱨᱮᱭᱟᱜ ᱟᱥᱟᱱᱥᱳᱞ ᱥᱟᱵ ᱰᱤᱵᱷᱤᱡᱚᱱ ᱨᱮ ᱡᱟᱦᱟᱸ ᱨᱟᱱᱤᱜᱚᱸᱡᱽ ᱢᱮᱱᱟᱜᱼᱟ, ᱨᱟᱱᱤᱜᱚᱸᱡᱽ ᱫᱚ ᱵᱞᱚᱠ ᱠᱟᱱᱟ᱾ ᱚᱱᱟ ᱨᱮᱱᱟᱝ ᱵᱮᱞᱤᱭᱟᱵᱟᱛᱷᱟᱱ ᱞᱟᱛᱟᱨ ᱠᱩᱞᱦᱤ᱾ ᱱᱚᱰᱮ ᱤᱧ, ᱱᱚᱣᱟ ᱫᱚ ᱦᱩᱭᱩᱜ ᱠᱟᱱᱟ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ, ᱡᱟᱦᱟᱸᱭ ᱫᱚ ᱯᱩᱨᱵᱚ ᱯᱚᱥᱪᱤᱢ ᱵᱚᱨᱫᱷᱚᱢᱟᱱ ᱨᱮᱱ ᱥᱤᱫᱽᱫᱷᱟᱨᱛᱷᱚ ᱢᱟᱨᱰᱤ ᱜᱚᱢᱠᱮ, ᱩᱱᱤᱭᱟᱜ ᱟᱹᱛᱩ ᱦᱚᱸ᱾ ᱟᱨ ᱚᱱᱟ ᱥᱟᱞᱟᱜ ᱛᱮ ᱟᱨᱚ ᱢᱤᱫᱴᱟᱝ ᱜᱚᱢᱠᱮ ᱟᱵᱚ ᱱᱚᱰᱮ ᱢᱮᱱᱟᱭᱟ, ᱨᱚᱢᱮᱥ ᱴᱩᱰᱩ ᱜᱚᱢᱠᱮ᱾ ᱱᱩᱭ ᱫᱚ ᱱᱚᱣᱟ ᱮᱞᱟᱠᱟ ᱨᱮᱱ ᱧᱩᱛᱩᱢᱟᱱ ᱢᱤᱫᱴᱟᱝ ᱥᱟᱶᱛᱟ ᱥᱩᱥᱟᱹᱨᱤᱭᱟᱹ ᱥᱮ ᱥᱟᱶᱛᱟ ᱫᱚᱨᱚᱫᱤᱭᱟᱹ ᱠᱟᱱᱟᱭ᱾ ᱟᱫᱚ ᱱᱩᱠᱤᱱ ᱥᱟᱞᱟᱜ ᱟᱹᱰᱤ ᱰᱷᱮᱨ ᱜᱮ ᱜᱟᱞᱢᱟᱨᱟᱣ ᱦᱩᱭᱱᱟ᱾ ᱟᱫᱚ ᱢᱩᱪᱟᱹᱫ ᱨᱮ ᱤᱧ ᱠᱤᱪᱷᱩ ᱜᱟᱞᱢᱟᱨᱟᱣ ᱤᱧ ᱮᱦᱚᱵᱟ, ᱡᱟᱦᱟᱸ ᱫᱚ ᱤᱧ ᱡᱟᱦᱟᱸ ᱥᱟᱞᱟᱜ ᱫᱚ ᱰᱟᱭᱨᱮᱠᱴ ᱡᱚᱯᱲᱟᱣ ᱢᱤᱱᱟᱹᱧᱟ᱾ ᱟᱫᱚ ᱜᱚᱢᱠᱮ, ᱤᱧ ᱠᱩᱠᱞᱤ ᱵᱟᱱᱟ ᱦᱚᱲ ᱴᱷᱮᱱ ᱜᱤᱧ ᱫᱚᱦᱚᱭᱟ, ᱡᱟᱹᱥᱛᱤ ᱠᱟᱛᱮ ᱫᱚ ᱨᱚᱢᱮᱥ ᱴᱩᱰᱩ ᱜᱚᱢᱠᱮ ᱴᱷᱮᱱ, ᱡᱮ ᱱᱤᱛᱚᱜᱟᱜ ᱥᱤᱪᱩᱭᱮᱥᱚᱱ ᱨᱮ ᱟᱵᱚ ᱪᱮᱫ ᱠᱚᱵᱚ ᱪᱤᱠᱟᱹᱭᱟ? ᱪᱮᱫ ᱠᱚᱵᱚ ᱪᱤᱠᱟᱹᱭᱟ ᱵᱚᱞᱛᱮ, ᱟᱵᱚ ᱮᱱᱟᱝ ᱡᱟᱦᱟᱸ ᱵᱚ ᱜᱟᱞᱢᱟᱨᱟᱣ ᱠᱮᱜᱼᱟ ᱡᱮ ᱟᱵᱚᱣᱟᱜ ᱵᱷᱤᱛ ᱥᱮ ᱟᱵᱚᱣᱟᱜ ᱚᱥᱛᱤᱛᱛᱚ ᱫᱚ ᱟᱹᱛᱩ ᱨᱮ ᱢᱮᱱᱟᱜᱼᱟ᱾ ᱟᱵᱚ ᱫᱚ ᱟᱹᱛᱩ ᱡᱟᱦᱟᱸ ᱨᱮᱜᱮ ᱢᱮᱱᱟᱜ ᱵᱚᱱᱟ, ᱟᱹᱛᱩ ᱟᱹᱛᱩ ᱨᱮ ᱦᱟᱹᱴᱤᱧ ᱠᱚᱨᱟ ᱜᱮ ᱢᱮᱱᱟᱜ ᱵᱚᱱᱟ᱾ ᱟᱹᱛᱩ ᱨᱮ ᱛᱟᱵᱚ ᱢᱤᱫᱴᱟᱝ ᱥᱤᱥᱴᱮᱢ ᱢᱮᱱᱟᱜᱼᱟ, ᱢᱟᱹᱡᱷᱤ ᱟᱹᱨᱤ ᱡᱟᱦᱟᱸ ᱵᱮᱵᱚᱥᱛᱷᱟ ᱨᱮ ᱢᱮᱱᱟᱜ ᱵᱚᱱᱟ᱾ ᱛᱚ ᱥᱮᱫᱟᱭ ᱪᱮᱫ ᱞᱮᱠᱟ ᱠᱚ ᱪᱮᱠᱟ ᱞᱮᱜᱼᱟ ᱟᱨ ᱱᱤᱛᱚᱜ ᱟᱵᱚ ᱪᱮᱫ ᱞᱮᱠᱟ ᱪᱮᱠᱟ ᱫᱚᱨᱠᱟᱨ ᱠᱟᱱᱟ, ᱪᱮᱫ ᱠᱚᱵᱚ ᱪᱮᱠᱟ ᱞᱮᱠᱷᱟᱱ ᱢᱤᱫᱴᱟᱝ ᱞᱟᱦᱟᱱᱛᱤ ᱰᱟᱦᱟᱨ ᱥᱮᱫ ᱵᱚ ᱪᱟᱞᱟᱜᱼᱟ ᱥᱮ ᱢᱤᱫᱴᱤᱡ ᱩᱛᱱᱟᱹᱜ ᱟᱵᱚ, ᱚᱱᱟ ᱵᱟᱨᱮᱛᱮ ᱞᱟᱦᱟ ᱫᱚ ᱟᱢᱤᱧ ᱠᱩᱞᱤ ᱢᱮᱭᱟ, ᱟᱢ ᱪᱮᱫ ᱠᱚᱢ ᱩᱭᱦᱟᱹᱨ ᱛᱟᱵᱚᱣᱟ᱾ ᱤᱱᱟᱹ ᱯᱚᱨ ᱱᱟᱦᱟᱜ ᱤᱧ ᱴᱷᱮᱱ ᱦᱚᱸ ᱠᱤᱪᱷᱩ ᱚᱞ ᱛᱚᱞ ᱢᱮᱱᱟᱜᱼᱟ, ᱚᱱᱟ ᱠᱚ ᱱᱤᱭᱟᱹ ᱱᱟᱥᱮᱱᱟᱜ ᱵᱚ ᱨᱚᱯᱚᱲᱟ᱾ ᱟᱫᱚ ᱜᱚᱢᱠᱮ, ᱚᱱᱟ ᱱᱤᱭᱮ ᱜᱮ ᱛᱟᱵᱚ ᱟᱢ ᱠᱟᱹᱡ ᱞᱟᱹᱭ ᱢᱮ᱾ ᱡᱚᱦᱟᱨ ᱜᱮ᱾ ᱟᱵᱚᱣᱟᱜ ᱡᱟᱦᱟᱸ ᱤᱭᱟᱹ ᱢᱮᱱᱟᱜᱼᱟ, ᱯᱚᱨᱤᱠᱟᱴᱷᱟᱢᱳ, ᱢᱟᱱᱮ ᱢᱟᱹᱡᱷᱤ ᱥᱤᱥᱴᱮᱢ ᱯᱚᱨᱤᱠᱟᱴᱷᱟᱢᱳ, ᱚᱱᱟ ᱜᱮ ᱦᱩᱭᱩᱜ ᱠᱟᱱᱟ ᱟᱵᱚᱣᱟᱜ ᱫᱚ ᱥᱚᱵ ᱠᱷᱚᱡ ᱢᱟᱨᱟᱝ ᱟᱵᱚ ᱵᱟᱧᱪᱟᱣ ᱫᱚᱦᱚ ᱨᱮᱭᱟᱜ᱾ ᱟᱵᱚ ᱛᱤᱱᱟᱹᱜ ᱢᱮᱱᱟᱜ ᱵᱚᱱᱟ ᱥᱟᱱᱛᱟᱲ ᱨᱮᱱ ᱢᱟᱹᱱᱢᱤ ᱦᱚᱯᱚᱱ, ᱩᱱᱠᱩ ᱥᱟᱱᱟᱢ ᱦᱚᱲᱟᱜ ᱜᱮ ᱫᱟᱭᱤᱛᱛᱚ ᱠᱟᱱ ᱛᱟᱵᱚᱱᱟ ᱢᱟᱹᱡᱷᱤ ᱥᱤᱥᱴᱮᱢ ᱵᱟᱧᱪᱟᱣ ᱫᱚᱦᱚ ᱨᱮᱭᱟᱜ ᱠᱩᱨᱩᱢᱩᱴᱩ᱾ ᱟᱨ ᱚᱱᱮᱠ ᱦᱚᱲ ᱚᱱᱮᱠ ᱨᱚᱠᱚᱢ ᱠᱟᱛᱷᱟ ᱠᱚ ᱢᱮᱱᱫᱟ ᱡᱮ ᱥᱮᱸᱜᱮᱞ ᱢᱟᱹᱡᱷᱤ, ᱦᱚᱸᱜᱼᱚᱭ ᱡᱮ ᱢᱟᱹᱡᱷᱤ ᱥᱤᱥᱴᱮᱢ ᱩᱯᱚᱨ ᱨᱮ ᱯᱨᱚᱛᱤᱜᱷᱟᱛ, ᱱᱚᱣᱟ ᱫᱚ ᱢᱤᱫ ᱨᱚᱠᱚᱢ, ᱤᱧ ᱫᱩᱧ ᱢᱮᱱᱟ ᱡᱟᱹᱱᱤᱡ ᱢᱚᱱᱮ ᱦᱚᱭ RSS ᱡᱟᱦᱟᱸᱭ ᱠᱚ ᱢᱮᱱᱟᱜ ᱠᱚᱣᱟ, ᱩᱱᱠᱩᱣᱟᱜ ᱢᱤᱫᱴᱮᱱ ᱥᱚᱲᱚᱡᱚᱱᱛᱨᱚ ᱠᱟᱱ ᱛᱟᱠᱚᱣᱟ ᱱᱚᱜᱼᱚᱭ ᱡᱮ ᱥᱮᱸᱜᱮᱞ ᱢᱟᱹᱡᱷᱤ ᱥᱮ ᱡᱟᱦᱟᱱᱟᱜ ᱠᱚ ᱢᱮᱱᱫᱟ᱾ ᱱᱚᱣᱟ ᱫᱚ ᱩᱪᱤᱛ ᱫᱚ ᱵᱟᱝ ᱠᱟᱱᱟ᱾ ᱡᱟᱦᱟᱸ ᱢᱮᱱᱟᱜ ᱛᱟᱵᱚᱱᱟ, ᱚᱱᱟ ᱩᱱᱫᱤᱱ ᱠᱷᱚᱡ ᱮᱱᱟᱝ ᱞᱟᱦᱟᱨᱮᱧ ᱞᱟᱹᱭᱮᱫ ᱢᱮᱭᱟ ᱡᱮ ᱩᱱᱟᱹᱜ ᱱᱚᱰᱮ ᱩᱱᱟᱹᱜ ᱢᱮᱱᱟᱜ ᱞᱮ ᱮᱴᱟᱜ ᱦᱟᱲᱟᱢ ᱦᱚᱯᱚᱱ ᱥᱚᱢᱟᱡᱽ, ᱩᱱᱟᱹᱜ ᱵᱷᱟᱥᱟᱵᱷᱟᱥᱤ᱾ ᱤᱧ ᱯᱮᱭᱟ ᱯᱩᱱᱭᱟᱹ ᱵᱷᱟᱥᱟᱧ ᱵᱟᱲᱟᱭᱟ᱾ ᱵᱟᱝᱞᱟᱧ ᱵᱟᱲᱟᱭᱟ, ᱦᱤᱱᱫᱤᱧ ᱵᱟᱲᱟᱭᱟ, ᱵᱷᱳᱡᱽᱯᱩᱨᱤᱧ ᱵᱟᱲᱟᱭᱟ, ᱟᱨᱚ ᱢᱮᱱᱟᱜ ᱡᱟᱦᱟᱸ ᱠᱚ ᱤᱝᱨᱮᱡᱤ ᱛᱷᱚᱲᱟ ᱛᱷᱚᱲᱟᱧ ᱵᱟᱲᱟᱭᱟ᱾ ᱟᱫᱚ ᱱᱚᱜᱼᱚᱭ ᱡᱮ ᱱᱩᱱᱟᱹᱜ ᱤᱭᱟᱹ ᱠᱟᱛᱮ ᱛᱟᱨᱯᱚᱨᱮ ᱥᱟᱱᱛᱟᱞᱤᱧ ᱵᱟᱲᱟᱭᱟ᱾ ᱱᱩᱱᱟᱹᱜ ᱢᱟᱱᱮ ᱦᱟᱢᱞᱟ ᱢᱮᱱᱟᱜᱼᱟ ᱵᱷᱟᱥᱟ ᱩᱯᱚᱨ ᱨᱮ, ᱠᱟᱞᱪᱟᱨ ᱩᱯᱚᱨ ᱨᱮ, ᱥᱚᱝᱥᱠᱨᱤᱛᱤ ᱩᱯᱚᱨ ᱨᱮ, ᱛᱟᱹᱣ ᱨᱮᱦᱚᱸ ᱟᱞᱮ ᱚᱱᱠᱟ ᱵᱟᱧᱪᱟᱣ ᱞᱮ ᱫᱚᱦᱚ ᱠᱟᱜᱼᱟ᱾ ᱟᱯᱮ ᱵᱷᱟᱨᱚᱛ ᱫᱤᱥᱚᱢ ᱨᱮ ᱥᱟᱱᱛᱟᱲ ᱠᱚᱣᱟᱜ ᱢᱟᱱᱮ ᱜᱚᱨᱚᱵᱽ ᱦᱩᱭᱩᱜ ᱫᱚᱨᱠᱟᱨ ᱠᱟᱱᱟ ᱡᱮ ᱱᱚᱰᱮᱱ ᱠᱚ ᱦᱚᱲ ᱱᱤᱛ ᱦᱚᱸ ᱚᱱᱟ ᱠᱚ ᱫᱚᱦᱚ ᱠᱟᱜᱼᱟ᱾ ᱚᱛᱷᱚᱪᱚ ᱮᱴᱟᱜ ᱮᱴᱟᱜ ᱡᱟᱭᱜᱟ ᱨᱮ, ᱢᱟᱱᱮ ᱡᱷᱟᱲᱠᱷᱚᱸᱰ ᱦᱳᱠ, ᱩᱲᱤᱥᱥᱟ ᱦᱳᱠ, ᱟᱨ ᱡᱟᱦᱟᱸ ᱠᱚᱨᱮ ᱢᱮᱱᱟᱜ ᱠᱚᱣᱟ, ᱫᱩᱢᱠᱟ ᱦᱳᱠ, ᱟᱥᱟᱢ ᱦᱳᱠ, ᱚᱱᱟ ᱠᱚᱨᱮ ᱦᱚᱭᱛᱳ ᱥᱩᱫᱩᱨ ᱜᱨᱟᱢ ᱨᱮ ᱢᱮᱱᱟᱜ ᱠᱚᱣᱟ᱾ ᱛᱟᱹᱣ ᱨᱮᱦᱚᱸ ᱚᱱᱟ ᱡᱟᱦᱟᱸ ᱢᱮᱱᱟᱜ, ᱚᱸᱰᱮᱱᱟᱜ ᱥᱛᱷᱟᱱᱤᱭᱚ ᱡᱟᱦᱟᱸ ᱵᱷᱟᱥᱟ, ᱥᱛᱷᱟᱱᱤᱭᱚ ᱡᱟᱦᱟᱸ ᱠᱟᱞᱪᱟᱨ, ᱚᱱᱟ ᱠᱚ ᱢᱟᱱᱮ ᱥᱟᱢᱵᱟᱣ ᱦᱚᱪᱚ ᱠᱟᱜᱼᱟ ᱟᱛᱳ ᱨᱮ᱾ ᱟᱫᱚ ᱚᱱᱟ ᱠᱷᱟᱹᱛᱤᱨ ᱛᱮ ᱟᱵᱚ ᱫᱚ ᱪᱟᱵᱟᱜ ᱠᱟᱱ ᱛᱟᱵᱚᱱᱟ᱾ ᱟᱵᱚ ᱡᱚᱠᱷᱚᱱ ᱮᱴᱟᱜ ᱦᱚᱲᱟᱜ ᱵᱚᱱ ᱚᱱᱩᱠᱚᱨᱚᱱᱟ, ᱚᱱᱠᱟᱭᱟᱢ, ᱛᱟᱦᱚᱞᱮ ᱥᱚᱵ ᱠᱤᱪᱷᱩ ᱡᱟ ᱵᱟᱯᱞᱟ ᱵᱤᱦᱟᱹ ᱚᱱᱠᱟᱢ ᱠᱚᱨᱟᱣ ᱪᱮᱥᱴᱟᱭᱟᱢ᱾ ᱚᱱᱮᱠ ᱡᱟᱭᱜᱟ ᱨᱮ ᱧᱮᱞ ᱠᱟᱜ ᱟᱞᱮ ᱦᱟᱱᱛᱮ ᱞᱟᱛᱟᱨ ᱤᱭᱟᱹ ᱯᱩᱨᱵᱚ ᱵᱚᱨᱫᱷᱚᱢᱟᱱ ᱥᱮᱫ, ᱡᱮ ᱪᱷᱟᱢᱰᱟᱢ ᱧᱮᱞᱟ, ᱛᱚ ᱚᱸᱰᱮᱢ ᱧᱮᱞᱟ ᱡᱮ ᱵᱟᱦᱟ ᱠᱚ ᱞᱟᱜᱟᱣ ᱠᱟᱜ ᱠᱟᱜᱚᱡᱽ ᱨᱮᱭᱟᱜ᱾ ᱟᱫᱚ ᱠᱟᱜᱚᱡᱽ ᱨᱮᱭᱟᱜ ᱵᱟᱦᱟ ᱫᱚ ᱵᱟᱝ ᱠᱟᱱ ᱛᱟᱦᱮᱱᱟ, ᱟᱵᱚ ᱫᱚ ᱥᱟᱠᱟᱢ ᱨᱮᱭᱟᱜ, ᱫᱟᱨᱮ ᱥᱟᱠᱟᱢ ᱨᱮᱭᱟᱜ, ᱰᱟᱹᱨ ᱨᱮᱭᱟᱜ, ᱫᱟᱨᱮ ᱥᱟᱠᱟᱢ ᱚᱱᱟ ᱠᱚ ᱠᱟᱱᱟ᱾ ᱚᱱᱟ ᱠᱚ ᱚᱪᱚᱜ ᱠᱟᱛᱮ ᱞᱤᱞ ᱞᱟᱞ ᱥᱟᱠᱟᱢ ᱠᱚ ᱤᱭᱟᱹ ᱠᱟᱜᱚᱡᱽ ᱠᱚ ᱞᱟᱜᱟᱣᱮᱫᱟ᱾ ᱟᱨ ᱠᱚ ᱢᱟᱱᱮ ᱢᱟᱰᱣᱟ ᱦᱚᱸ ᱥᱮᱨᱚᱠᱚᱢ ᱵᱟᱠᱚ ᱢᱟᱰᱣᱟᱭᱮᱫᱟ, ᱡᱟᱦᱟᱸ ᱢᱟᱰᱣᱟ ᱠᱟᱱ ᱛᱟᱵᱚᱱᱟ᱾ ᱵᱟᱝ ᱠᱚ ᱵᱟᱲᱟᱭᱟ ᱠᱷᱟᱸᱰᱟ ᱫᱟᱜ ᱪᱮᱫ ᱠᱟᱱᱟ᱾ ᱠᱷᱟᱸᱰᱟ ᱫᱟᱜ ᱪᱮᱫ ᱠᱟᱱᱟ? ᱜᱤᱫᱽᱨᱟᱹ, ᱢᱟᱱᱮ ᱰᱟᱺᱜᱩᱣᱟᱹ ᱠᱩᱲᱤ, ᱰᱟᱺᱜᱩᱣᱟᱹ ᱠᱚᱲᱟ ᱠᱷᱟᱸᱰᱟ ᱫᱟᱜ ᱠᱚᱣᱟ ᱠᱚ᱾ ᱚᱱᱟ ᱜᱮ ᱦᱩᱭᱩᱜ ᱠᱟᱱᱟ ᱟᱥᱚᱞ ᱢᱟᱨᱟᱝ ᱵᱩᱨᱩᱣᱟᱜ ᱡᱟᱦᱟᱸ ᱟᱥᱚᱞ ᱤᱭᱟᱹ ᱠᱟᱱᱟ, ᱫᱟᱜ ᱠᱟᱱᱟ᱾ ᱢᱟᱱᱮ ᱵᱟᱱᱟ ᱦᱚᱲ ᱠᱚ, ᱩᱱᱠᱩ ᱫᱚ ᱟᱵᱚ ᱡᱟᱦᱟᱸᱭ ᱜᱤᱫᱽᱨᱟᱹ ᱠᱚᱠᱚ, ᱢᱟᱱᱮ ᱠᱚ ᱟᱵᱚ ᱵᱚ ᱡᱟᱶᱟᱭ ᱠᱚᱣᱟ, ᱵᱟᱹᱦᱩ ᱠᱚ, ᱡᱟᱶᱟᱭ ᱵᱟᱹᱦᱩ ᱠᱚᱣᱟ, ᱩᱱ ᱡᱚᱠᱷᱮᱡ ᱩᱱᱠᱩ ᱜᱤᱫᱽᱨᱟᱹ ᱠᱚᱫᱚ ᱵᱚᱸᱜᱟ ᱠᱩᱲᱤ, ᱵᱚᱸᱜᱟ ᱠᱚᱲᱟ ᱠᱚ ᱵᱮᱱᱟᱜᱼᱟ᱾ ᱩᱱᱠᱩ ᱪᱮᱫ ᱞᱮᱠᱟᱛᱮ? ᱠᱷᱟᱸᱰᱟ ᱫᱟᱜ ᱡᱚᱠᱷᱚᱱ ᱫᱟᱜ ᱠᱚ ᱡᱚᱨᱚ ᱟᱠᱚᱣᱟ, ᱡᱚᱠᱷᱚᱱ ᱟᱲᱟᱨ ᱨᱮᱠᱚ ᱫᱮᱡᱚᱜᱼᱟ, ᱢᱟᱨᱟᱝ ᱵᱩᱨᱩ ᱞᱤᱴᱟᱹᱣᱟᱜ ᱡᱟᱦᱟᱸ ᱚᱱᱟ ᱨᱮ ᱩᱱᱠᱤᱱ ᱢᱮᱱᱟᱜ ᱠᱤᱱᱟᱹ ᱟᱲᱟᱨ ᱨᱮ, ᱚᱱᱟ ᱟᱲᱟᱨ ᱨᱮ ᱡᱚᱠᱷᱚᱱ ᱠᱚ ᱫᱮᱡᱚᱜᱼᱟ, ᱜᱚ ᱵᱟᱵᱟ ᱠᱚ ᱦᱮᱣ ᱠᱟᱛᱮ, ᱢᱟᱱᱮ ᱟᱡ ᱛᱮᱭᱟᱝ ᱛᱮᱠᱚ ᱦᱮᱣ ᱟᱹᱜᱩ ᱠᱚᱣᱟ ᱟᱨ ᱠᱚ ᱟᱲᱟᱨ ᱨᱮᱠᱚ ᱫᱮᱡ ᱠᱚᱣᱟ, ᱞᱟᱫᱮ ᱠᱚᱣᱟ᱾ ᱩᱱ ᱡᱚᱠᱷᱚᱱ ᱚᱱᱟ ᱫᱟᱜ ᱠᱚ ᱱᱟᱭᱠᱮ ᱦᱚᱲ ᱫᱟᱜ ᱮ ᱫᱩᱞ ᱟᱭᱟ, ᱥᱩᱱᱩᱢᱮ ᱫᱩᱞ ᱟᱭᱟ, ᱛᱚᱠᱷᱚᱱ ᱩᱱ ᱡᱚᱠᱷᱟᱡ ᱜᱮ ᱩᱱᱤ ᱫᱚ ᱵᱚᱸᱜᱟ ᱠᱩᱲᱤ ᱥᱮ ᱵᱚᱸᱜᱟ ᱠᱚᱲᱟᱭ ᱦᱩᱭᱩᱜᱼᱟ᱾ ᱟᱫᱚ ᱟᱵᱚ ᱚᱱᱛᱮ ᱞᱟᱛᱟᱨ ᱥᱮᱫ ᱤᱧ ᱧᱮᱞ ᱠᱮᱫᱟ, ᱚᱱᱟ ᱵᱟᱠᱚ ᱵᱟᱲᱟᱭᱟ᱾ ᱛᱟᱦᱚᱞᱮ ᱢᱟᱱᱮ, ᱛᱟᱨ ᱢᱟᱱᱮ ᱦᱩᱭᱩᱜ ᱠᱟᱱᱟ ᱟᱵᱚ ᱥᱟᱱᱛᱟᱲ ᱵᱚ ᱟᱫᱚᱜ ᱠᱟᱱᱟ ᱦᱟᱸᱜ᱾ ᱪᱟᱵᱟᱜ ᱠᱟᱱᱟ ᱵᱚ᱾ ᱡᱚᱠᱷᱚᱱ ᱱᱚᱜᱼᱚᱭ ᱟᱵᱚᱣᱟᱜ ᱡᱟᱦᱟᱸ ᱟᱹᱨᱤ, ᱚᱱᱟ ᱟᱹᱨᱤ ᱠᱚ ᱟᱫ ᱮᱫᱟ᱾ ᱟᱹᱨᱤ ᱟᱫ ᱞᱮᱱᱠᱷᱟᱱ ᱟᱢ ᱫᱚ ᱟᱫᱚᱜᱼᱟ ᱛᱚ᱾ ᱟᱢ ᱫᱚ ᱵᱟᱝᱞᱟ ᱛᱮ ᱵᱟᱝᱞᱟᱢ ᱨᱚᱲᱟ, ᱛᱟᱦᱚᱞᱮ ᱛᱚ ᱟᱢ ᱫᱚᱢ ᱟᱫᱚᱜ ᱠᱟᱱᱟ, ᱟᱫ ᱫᱟᱵᱚ ᱛᱚ᱾ ᱫᱟᱭᱤᱛᱛᱚ ᱡᱟᱦᱟᱸ ᱢᱮᱱᱟᱜᱼᱟ, ᱠᱟᱹᱢᱤ ᱠᱚ ᱦᱮᱡ ᱠᱟᱱᱟ, ᱩᱱᱠᱩ ᱵᱮᱥᱤᱨ ᱵᱷᱟᱜᱽ ᱦᱚᱲ ᱚᱱᱟ ᱠᱚᱨᱮ ᱦᱚᱲ ᱧᱮᱞ ᱠᱟᱜ ᱠᱚᱣᱟ, ᱦᱟᱱᱛᱮ ᱤᱭᱟᱹ ᱥᱮᱫ ᱢᱮᱫᱽᱱᱤᱯᱩᱨ ᱥᱮᱫ ᱨᱮᱱ ᱦᱚᱲ ᱠᱟᱱᱟ ᱠᱚ᱾ ᱟᱫᱚ ᱦᱚᱸᱜᱼᱚᱭ ᱡᱮᱠᱚ ᱟᱫ ᱫᱟ, ᱠᱤᱱᱛᱩ ᱱᱚᱣᱟ ᱫᱚ ᱫᱩᱨᱵᱷᱟᱜᱽᱜᱚ ᱠᱟᱱᱟ᱾ ᱟᱨ ᱴᱷᱤᱠ ᱱᱚᱰᱮ ᱤᱧ ᱢᱤᱫᱴᱮᱱ ᱦᱚᱯᱚᱱ ᱡᱟᱶᱟᱭ ᱠᱟᱫᱮᱭᱟ ᱚᱸᱰᱮ, ᱚᱱᱛᱮ᱾ ᱟᱫᱚ ᱱᱚᱰᱮ ᱠᱚ ᱦᱮᱡ ᱠᱟᱱᱟ, ᱪᱮᱫ ᱠᱚ ᱢᱮᱛᱟᱜᱼᱟ ᱞᱟᱹᱴᱩ ᱵᱟᱠᱚ ᱵᱟᱲᱟᱭᱟ, ᱪᱮᱫ ᱞᱮᱠᱟ ᱫᱟᱨᱟᱢ ᱫᱟᱜ ᱪᱮᱫ ᱠᱚ ᱢᱮᱱᱟ ᱚᱱᱟ ᱵᱟᱠᱚ ᱵᱟᱲᱟᱭᱟ᱾ ᱦᱮᱡ ᱠᱟᱛᱮ ᱟᱫᱚ ᱟᱞᱮ ᱠᱚ ᱤᱭᱟᱹ ᱠᱟᱫ ᱞᱮᱭᱟ, ᱟᱹᱰᱤ ᱚᱥᱚᱢᱵᱷᱚᱵ, ᱢᱟᱱᱮ ᱟᱞᱮ ᱜᱳᱞᱢᱟᱞ ᱠᱷᱟᱱ ᱪᱮᱫ ᱦᱩᱭᱩᱜᱼᱟ? ᱟᱫᱚ ᱩᱱᱠᱩ ᱥᱟᱵ ᱥᱟᱵ ᱠᱟᱛᱮ ᱩᱱᱠᱩᱧ ᱢᱮᱛᱟᱜ ᱠᱚᱣᱟ, ᱱᱚᱝᱠᱟᱭ ᱯᱮ, ᱠᱷᱟᱸᱰᱟ ᱫᱟᱜ ᱪᱮᱫ ᱫᱟᱨᱟ ᱠᱚ, ᱞᱚᱴᱟ ᱫᱟᱜ ᱪᱮᱫ ᱠᱚ ᱢᱮᱛᱟᱜᱼᱟ, ᱟᱹᱜᱩᱭ ᱠᱚ, ᱚᱱᱟ ᱠᱷᱟᱸᱰᱟ ᱫᱟᱜ ᱠᱚ ᱡᱟᱦᱟᱸ ᱠᱚ ᱚᱱᱟ ᱠᱚ ᱟᱹᱜᱩ, ᱵᱟᱠᱚ ᱟᱹᱜᱩ ᱠᱟᱜᱼᱟ, ᱜᱟᱹᱰᱭᱟᱹ ᱠᱷᱚᱱ ᱵᱷᱩᱨᱟᱹ ᱟᱹᱜᱩ ᱠᱟᱜᱼᱟ ᱠᱚ, ᱚᱱᱮ ᱚᱱᱠᱟ ᱠᱟᱱᱟ᱾ ᱟᱨ ᱫᱟᱜ ᱠᱚ ᱪᱷᱤᱴᱟᱹᱣ, ᱡᱟᱦᱟᱸ ᱠᱚ ᱞᱟᱹᱭᱫᱟ, ᱟᱹᱰᱤ ᱦᱚᱲ ᱫᱚᱠᱚ ᱪᱷᱤᱴᱟᱹᱣ ᱠᱚᱣᱟ, ᱪᱷᱤᱴᱟᱹᱣ ᱚᱱᱠᱟ ᱠᱚ ᱤᱭᱟᱹ ᱠᱚ ᱮᱨᱟ ᱠᱚ, ᱤᱭᱟᱹ ᱠᱚ, ᱚᱱᱮ ᱚᱱᱟ ᱵᱟᱠᱚ ᱟᱹᱜᱩ ᱠᱟᱜᱼᱟ᱾ ᱟᱫᱚ ᱱᱚᱜᱼᱚᱭ ᱡᱮ ᱢᱤᱫ ᱥᱮᱫ ᱠᱷᱚᱱ ᱟᱫᱚᱜ ᱠᱟᱱᱟ, ᱱᱚᱣᱟ ᱫᱚ ᱴᱷᱤᱠ ᱫᱚ ᱵᱟᱝ ᱦᱩᱭᱩᱜᱼᱟ᱾ ᱟᱵᱚ ᱫᱚ ᱡᱟᱦᱟᱸ, ᱟᱵᱚ ᱮᱴᱟᱜ ᱥᱮᱫ ᱵᱟᱝ ᱪᱟᱞᱟᱣ ᱠᱟᱛᱮ, ᱡᱟᱦᱟᱸ ᱢᱟᱨᱮᱭᱟᱜ ᱟᱵᱚᱨᱮᱱ ᱦᱟᱲᱟᱢ ᱦᱟᱯᱲᱟᱢ ᱠᱚ ᱵᱮᱱᱟᱣ ᱦᱚᱴᱚ ᱟᱠᱟᱫᱼᱟ, ᱚᱱᱟ ᱜᱮ ᱡᱩᱫᱤ ᱢᱚᱡᱽ ᱛᱮᱵᱚ ᱯᱷᱚᱞᱳᱭᱟ, ᱨᱚᱦᱚᱭᱟᱵᱚᱱ, ᱛᱟᱦᱚᱞᱮ ᱵᱟᱵᱚ ᱟᱫᱚᱜᱼᱟ᱾ ᱤᱧᱟᱹᱜ ᱵᱤᱥᱥᱟᱥ ᱨᱮ ᱵᱟᱵᱚ ᱟᱫᱚᱜᱼᱟ᱾ ᱩᱱᱟᱹᱜ ᱢᱚᱡᱽ ᱠᱚ ᱛᱚᱞ ᱠᱟᱜᱼᱟ, ᱩᱱᱟᱹᱜ ᱢᱚᱡᱽ ᱛᱚᱞ ᱢᱮᱱᱟᱜᱼᱟ᱾ ᱟᱵᱚᱣᱟᱜ ᱫᱚ ᱱᱤᱛ ᱚᱞᱪᱤᱠᱤ ᱦᱩᱭ ᱠᱟᱱᱟ, 70 ᱵᱚᱪᱷᱚᱨ ᱞᱟᱦᱟ ᱚᱞᱪᱤᱠᱤ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱠᱤᱱᱛᱩ ᱵᱷᱟᱥᱟ ᱨᱚᱲ ᱫᱚ ᱛᱟᱦᱮᱸ ᱠᱟᱱ ᱛᱟᱵᱚᱱᱟ᱾ ᱮᱠᱫᱚᱢ᱾ ᱛᱟᱦᱚᱞᱮ ᱩᱱᱟᱹᱜ ᱢᱚᱡᱽ ᱠᱚ ᱛᱚᱞ ᱟᱠᱟᱫ ᱛᱟᱵᱚᱱᱟ ᱟᱵᱚᱨᱮᱱ ᱦᱟᱯᱲᱟᱢ ᱠᱚ᱾ ᱟᱢ ᱵᱤᱵᱷᱤᱱᱱᱚ ᱡᱟᱭᱜᱟ, ᱵᱤᱵᱷᱤᱱᱱᱚ ᱯᱨᱟᱱᱛᱚ ᱨᱮ ᱢᱮᱱᱟᱢᱟ, ᱵᱤᱵᱷᱤᱱᱱᱚ ᱯᱨᱚᱫᱮᱥ ᱨᱮ ᱢᱮᱱᱟᱢᱟ, ᱚᱸᱰᱮᱱᱟᱜ ᱵᱷᱟᱞᱮ ᱠᱤᱪᱷᱩ ᱜᱟᱱ ᱤᱭᱟᱹ ᱦᱩᱭ ᱠᱟᱱᱟ, ᱚᱸᱰᱮ ᱵᱷᱟᱥᱟ ᱵᱚᱞᱚ ᱟᱠᱟᱱᱟ, ᱚᱸᱰᱮᱱᱟᱜ ᱨᱚᱲ ᱵᱚᱞᱚ ᱟᱠᱟᱱᱟ, ᱥᱛᱷᱟᱱᱤᱭᱚ ᱤᱭᱟᱹ ᱵᱚᱞᱚ ᱟᱠᱟᱱᱟ, ᱠᱤᱱᱛᱩ ᱵᱟᱧᱪᱟᱣ ᱛᱟᱦᱮᱸ ᱠᱟᱱᱟ, ᱚᱱᱟ ᱨᱚᱲ ᱵᱟᱧᱪᱟᱣ ᱛᱟᱦᱮᱸ ᱠᱟᱱᱟ᱾ ᱦᱚᱲ ᱠᱚ ᱚᱲᱟᱜ ᱠᱚ ᱨᱚᱲᱮᱫ ᱛᱟᱦᱮᱸᱫ᱾ ᱱᱤᱛᱚᱜ ᱫᱚ ᱮᱢᱚᱱ ᱦᱩᱭ ᱠᱟᱱᱟ, ᱡᱟᱦᱟᱸ ᱠᱚ ᱚᱞᱚᱜ ᱯᱟᱲᱦᱟᱜ ᱠᱚ ᱥᱮᱬᱟᱭᱮᱫᱟ, ᱩᱱᱠᱩ ᱟᱠᱚᱨᱮᱱ ᱜᱤᱫᱽᱨᱟᱹ ᱯᱤᱫᱽᱨᱟᱹ ᱵᱟᱠᱚ ᱥᱮᱬᱟ ᱟᱠᱚ ᱠᱟᱱᱟ᱾ ᱛᱚ ᱨᱮᱦᱚᱸ ᱱᱤᱝᱠᱟᱱ ᱦᱚᱲ ᱤᱭᱟᱹ ᱛᱮ ᱨᱚᱲ ᱨᱚᱲ ᱛᱮ ᱥᱚᱵ ᱡᱟᱭᱜᱟ ᱢᱤᱴᱤᱝ ᱠᱚᱨᱮ ᱥᱮᱱ ᱥᱮᱱ ᱛᱮ ᱨᱚᱲ ᱨᱚᱲ ᱛᱮ ᱨᱚᱲ ᱥᱤᱬᱤᱡ ᱠᱮᱫ ᱠᱚᱣᱟ ᱡᱮ ᱟᱯᱮᱭᱟᱜ ᱨᱚᱲ, ᱟᱯᱮᱭᱟᱜ ᱜᱤᱫᱽᱨᱟᱹ ᱯᱤᱫᱽᱨᱟᱹ ᱵᱟᱯᱮ ᱨᱚᱲ ᱦᱚᱪᱚᱭᱮᱫ ᱠᱚᱣᱟ, ᱚᱱᱟ ᱫᱚ ᱴᱷᱤᱠ ᱫᱚ ᱵᱟᱝ ᱦᱩᱭᱩᱜ ᱠᱟᱱᱟ᱾ ᱟᱫᱚ ᱠᱤᱪᱷᱩ ᱠᱤᱪᱷᱩ ᱦᱚᱲ, ᱚᱞᱚᱜ ᱯᱟᱲᱦᱟᱜ ᱦᱚᱲ ᱦᱚᱸ ᱱᱤᱛᱚᱜ ᱫᱚᱠᱚ ᱨᱚᱲ ᱮᱫᱟ ᱟᱨ ᱵᱩᱡᱽ ᱦᱚᱪᱚ ᱠᱮᱫᱟ ᱠᱚ, ᱟᱞᱮ ᱫᱚ ᱟᱞᱮ ᱱᱚᱰᱮᱱ ᱠᱟᱱᱟᱞᱮ, ᱡᱟᱦᱟᱸ ᱛᱤᱱᱟᱹᱜ ᱞᱟᱹᱴᱩ ᱯᱳᱥᱴ ᱨᱮ ᱛᱟᱦᱮᱱ ᱢᱮ, ᱥᱚᱨᱠᱟᱨᱤ ᱞᱟᱹᱴᱩ ᱯᱳᱥᱴ, ᱡᱟᱦᱟᱸ ᱛᱤᱱ ᱢᱟᱨᱟᱝ ᱯᱳᱥᱴ ᱨᱮ ᱛᱟᱦᱮᱱᱟᱢ, ᱡᱚᱛᱫᱤᱱ ᱚᱱᱟ ᱯᱳᱥᱴ ᱨᱮ, ᱛᱚᱛᱫᱤᱱ ᱜᱮ ᱟᱢ ᱡᱟᱦᱟᱸᱭ ᱮᱴᱟᱜ ᱦᱟᱲᱟᱢ ᱦᱚᱯᱚᱱ ᱠᱚ ᱢᱮᱱᱟᱜ ᱠᱚᱣᱟ, ᱩᱱᱠᱩ ᱫᱟᱫᱟ, ᱫᱟᱫᱟ, ᱵᱷᱟᱭᱭᱟ, ᱵᱷᱟᱭᱭᱟ, ᱱᱚᱜᱼᱚᱭ ᱡᱮᱫᱤᱱ ᱦᱤᱞᱳᱜ ᱟᱢ ᱱᱚᱣᱟ ᱠᱷᱚᱱ ᱨᱤᱴᱟᱭᱟᱨᱚᱜᱼᱟ, ᱮᱱ ᱦᱤᱞᱳᱜ ᱫᱚ ᱟᱢ ᱫᱚ ᱪᱮᱫ ᱞᱮᱠᱟ ᱪᱚ ᱧᱮᱞ ᱢᱮᱭᱟ, ᱟᱫᱚ ᱵᱟᱢ ᱠᱚᱞᱯᱚᱱᱟ ᱠᱮᱭᱟ᱾ ᱡᱟᱦᱟᱸᱭ ᱠᱚ ᱡᱚᱵ ᱠᱷᱚᱱ ᱠᱚ ᱨᱤᱴᱟᱭᱟᱨ ᱟᱠᱟᱱᱟ, ᱩᱱᱠᱩ ᱦᱚᱲ ᱠᱩᱞᱤ ᱞᱮᱠᱚ ᱠᱷᱟᱡ, ᱯᱩᱝᱠᱷᱟᱱᱩᱯᱩᱝᱠᱷ, ᱟᱢ ᱪᱮᱫ ᱚᱵᱚᱥᱛᱷᱟ ᱛᱟᱢ? ᱡᱚᱠᱷᱚᱱ ᱥᱚᱨᱠᱟᱨᱤ ᱡᱚᱵ ᱨᱮᱢ ᱛᱟᱦᱮᱸ ᱠᱟᱱᱟ, ᱥᱚᱨᱠᱟᱨᱤ ᱠᱟᱹᱢᱤ ᱨᱮᱢ ᱛᱟᱦᱮᱸ ᱠᱟᱱᱟ, ᱥᱚᱨᱠᱟᱨᱤ ᱟᱢᱞᱟ ᱨᱮᱢ ᱛᱟᱦᱮᱸ ᱠᱟᱱᱟ, ᱥᱚᱨᱠᱟᱨᱤ ᱦᱚᱲᱮᱢ ᱛᱟᱦᱮᱸ ᱠᱟᱱᱟ, ᱛᱚᱠᱷᱚᱱ ᱪᱮᱫ ᱞᱮᱠᱟ ᱛᱟᱦᱮᱸ ᱠᱟᱱ ᱛᱟᱢᱟ? ᱱᱤᱛᱚᱜ ᱟᱢ ᱥᱚᱸᱜᱮ ᱩᱱᱠᱩ ᱦᱚᱲ ᱪᱮᱫ ᱠᱚ ᱵᱮᱵᱚᱦᱟᱨ ᱮᱫᱟ? ᱚᱱᱟ ᱠᱷᱚᱡᱽ ᱞᱮᱠᱷᱟᱡ ᱜᱮ᱾ ᱴᱚᱯᱤᱠ ᱨᱮᱱᱟᱜ ᱵᱤᱥᱚᱭ ᱜᱮ, ᱦᱮᱸ᱾ ᱥᱟᱫᱷᱟᱨᱚᱱ ᱵᱤᱥᱚᱭ ᱠᱟᱱᱟ᱾ ᱦᱮᱸ, ᱱᱚᱣᱟ ᱠᱩᱞᱤ ᱞᱮᱠᱷᱟᱡ ᱜᱮ ᱩᱱᱤ ᱦᱚᱲ, ᱩᱱᱤ ᱢᱟᱱᱚᱛᱟᱱ ᱜᱚᱢᱠᱮ ᱵᱩᱡᱟᱭ ᱡᱮ ᱪᱮᱫ ᱤᱧ ᱚᱠᱟᱨᱮ ᱢᱤᱱᱟᱹᱧᱟ, ᱤᱧᱟᱹᱜ ᱰᱤᱭᱩᱴᱤ ᱪᱮᱫ ᱛᱟᱦᱮᱸ ᱠᱟᱱᱟ, ᱰᱤᱭᱩᱴᱤ ᱵᱟᱹᱧ ᱱᱤᱵᱷᱟᱹᱣ ᱟᱠᱟᱫᱼᱟ, ᱚᱱᱟ ᱠᱚ ᱞᱟᱹᱭᱟ᱾ ᱚᱱᱟ ᱡᱚᱛᱚᱠᱷᱚᱱ ᱵᱟᱝ, ᱚᱱᱟ ᱵᱟᱝ, ᱟᱵᱚ ᱛᱚ ᱵᱤᱵᱷᱤᱱᱱᱚ ᱵᱤᱥᱚᱭ ᱛᱮ ᱠᱷᱳᱡᱽ ᱯᱟᱸᱡᱟ ᱫᱚᱨᱠᱟᱨ, ᱨᱤᱥᱟᱨᱪ ᱫᱚᱨᱠᱟᱨ᱾ ᱚᱱᱟ ᱠᱚᱨᱮ ᱢᱤᱢᱤᱫ ᱪᱮᱯᱴᱟᱨ ᱢᱮᱱᱟᱜᱼᱟ᱾ ᱟᱫᱚ ᱟᱵᱚ ᱫᱚ ᱠᱟᱹᱢᱤᱭᱮᱫᱟᱭ, ᱡᱚᱢᱮᱫᱟᱭ, ᱪᱮᱫ ᱦᱚᱸ ᱵᱟᱭ, ᱚᱠᱟ ᱥᱮᱫ ᱥᱚᱢᱯᱚᱨᱠᱚ ᱵᱟᱹᱱᱩᱜᱼᱟ, ᱥᱚᱢᱟᱡᱽ ᱥᱚᱸᱜᱮ ᱞᱮᱱᱟ ᱫᱮᱱᱟ ᱵᱟᱹᱱᱩᱜᱼᱟ᱾ ᱟᱨ ᱡᱚᱠᱷᱚᱱ ᱨᱤᱴᱟᱭᱟᱨᱚᱜ ᱠᱟᱱᱟ, ᱛᱚᱠᱷᱚᱱ ᱚᱲᱟᱜ ᱮ ᱦᱤᱡᱩᱜ ᱠᱟᱱᱟ, ᱛᱚᱠᱷᱚᱱ ᱫᱚ ᱠᱩᱞ ᱠᱤᱱᱟᱨᱟ ᱵᱟᱠᱚ ᱧᱟᱢ ᱮᱫᱟ, ᱪᱮᱫ ᱦᱚᱸ ᱵᱟᱠᱚ ᱢᱮᱛᱟᱭ ᱠᱟᱱᱟ᱾ ᱟᱫᱚ ᱱᱚᱛᱮ ᱠᱷᱚᱱ ᱠᱟᱴ ᱮᱱᱟ, ᱦᱟᱱᱛᱮ ᱠᱷᱚᱱ ᱠᱟᱴ ᱮᱱᱟ, ᱦᱟᱱᱛᱮ ᱦᱚᱸ ᱩᱱᱠᱩ ᱫᱚ ᱚᱱᱛᱮ ᱵᱟᱠᱚ ᱢᱮᱛᱟᱢᱟ, ᱵᱟᱠᱚ ᱮᱠᱥᱮᱯᱴ ᱢᱮᱭᱟ᱾ ᱟᱨ ᱟᱢᱟᱜ ᱟᱛᱳ ᱨᱮ ᱥᱮ ᱟᱢᱟᱜ ᱰᱤᱸᱰᱟᱹ ᱨᱮ ᱟᱢ ᱚᱸᱰᱮ ᱦᱚᱸ ᱢᱚᱡᱽ ᱱᱚᱡᱚᱨ ᱛᱮᱫᱚ ᱵᱟᱠᱚ ᱧᱮᱞ ᱢᱮᱭᱟ᱾ ᱚᱛᱷᱚᱪᱚ ᱟᱢᱨᱮᱱ ᱜᱤᱫᱽᱨᱟᱹ ᱯᱤᱫᱽᱨᱟᱹ ᱨᱚᱲᱮᱢ ᱦᱤᱲᱤᱧ ᱦᱚᱪᱚ ᱟᱠᱟᱫ ᱠᱚᱣᱟ, ᱵᱟᱢ ᱨᱚᱲ ᱦᱚᱪᱚ ᱟᱠᱟᱫ ᱠᱚᱣᱟ᱾ ᱦᱚᱞᱟ ᱢᱟᱦᱫᱮᱨ ᱱᱚᱰᱮ ᱤᱭᱟᱹ ᱦᱩᱭᱱᱟ, ᱡᱮ ᱦᱤᱞᱳᱜ ᱵᱩᱫᱽᱫᱷ ᱯᱩᱨᱱᱤᱢᱟ ᱦᱤᱞᱳᱜ ᱱᱚᱰᱮ ᱤᱭᱟᱹ ᱦᱩᱭᱩᱜᱼᱟ ᱫᱩᱨᱜᱟᱯᱩᱨ ᱨᱮ, ᱢᱟᱜ ᱢᱚᱬᱮ, ᱴᱷᱤᱠ ᱟᱪᱷᱮ᱾ ᱟᱫᱚ ᱞᱮ ᱥᱮᱱ ᱠᱟᱱᱟ, ᱥᱚᱵ ᱜᱤᱫᱽᱨᱟᱹ ᱯᱤᱫᱽᱨᱟᱹ ᱞᱮ ᱥᱮᱱ ᱠᱟᱱᱟ᱾ ᱵᱟᱹᱵᱩ ᱠᱚᱲᱟ ᱢᱮᱱ ᱠᱟᱛᱮ, "ᱵᱟᱵᱟ, ᱱᱮᱥ ᱫᱚ ᱥᱚᱵ ᱵᱚ ᱦᱮᱞᱟᱜᱼᱟ᱾" ᱟᱫᱚ ᱦᱮᱸ, ᱫᱚ ᱛᱟᱦᱞᱮ ᱥᱚᱵ ᱞᱮ ᱦᱮᱞᱟᱣ ᱠᱟᱱᱟ᱾ ᱟᱫᱚ ᱮᱸᱜᱟᱛᱮ ᱚᱸᱰᱮᱢ ᱧᱮᱞ ᱠᱷᱟᱱ ᱫᱚ ᱢᱟᱱᱮ ᱵᱟᱝᱜᱟᱞ ᱠᱟᱱᱟ ᱠᱚ, ᱡᱮᱢᱚᱱ ᱱᱚᱜᱼᱚᱭ ᱜᱟᱝ ᱱᱟᱹᱭ ᱯᱟᱨᱟᱝ ᱥᱮᱫ ᱠᱷᱚᱡ ᱵᱟᱝᱞᱟᱫᱮᱥ ᱨᱮᱱ ᱦᱚᱲ ᱠᱚ ᱦᱮᱡ ᱠᱟᱱᱟ, ᱚᱱᱠᱟ ᱠᱚ ᱨᱚᱲ ᱮᱫᱟ ᱴᱳᱴᱟᱞ ᱦᱚᱲ᱾ ᱟᱨ ᱚᱱᱠᱟ ᱥᱚᱨᱠᱟᱨ ᱨᱮ ᱯᱨᱚᱛᱤᱱᱤᱫᱷᱤ ᱢᱮᱱᱟᱜ ᱠᱚᱣᱟ, ᱢᱚᱱᱛᱨᱤ ᱦᱮᱡ ᱠᱟᱱᱟ, ᱵᱤᱨᱵᱟᱦᱟ ᱦᱟᱸᱥᱫᱟ, ᱩᱱᱤ ᱢᱮᱱᱟᱭᱟ, ᱩᱱᱠᱩ ᱠᱚ ᱢᱮᱱᱟᱭᱟ, ᱠᱤᱱᱛᱩ ᱚᱱᱟ ᱠᱚᱫᱚ ᱢᱟᱱᱮ ᱴᱷᱤᱠ ᱫᱚ ᱤᱭᱟᱹ ᱫᱚ ᱵᱟᱝ ᱦᱩᱭᱩᱜ ᱠᱟᱱᱟ᱾ ᱱᱚᱜᱼᱚᱭ ᱡᱟᱦᱟᱸ ᱟᱫ ᱨᱮᱭᱟᱜ ᱥᱤᱥᱴᱮᱢ ᱠᱚ ᱞᱟᱹᱜᱩᱭᱮᱫᱟ, ᱟᱨ ᱛᱚᱠᱷᱚᱱ ᱛᱟᱭᱚᱢ ᱛᱮᱫᱚ ᱠᱚ ᱯᱟᱸᱡᱟ ᱵᱟᱲᱟᱭᱮᱫᱟ᱾ ᱱᱮᱛᱟᱨ ᱠᱚ ᱱᱤᱛᱚᱜ ᱠᱚ ᱵᱩᱡᱽ ᱮᱫᱟ, ᱩᱱᱠᱩ ᱡᱟᱦᱟᱸᱭ ᱠᱳᱞᱠᱟᱛᱟ ᱠᱚᱨᱮ ᱠᱚ ᱠᱟᱹᱢᱤ ᱠᱟᱱ ᱛᱟᱦᱮᱸᱫ, ᱱᱮᱛᱟᱨ ᱨᱤᱴᱟᱭᱟᱨ ᱠᱟᱱᱟ, ᱛᱟᱨᱯᱚᱨᱮ ᱠᱚ ᱪᱤᱱᱛᱟᱹ ᱵᱷᱟᱵᱽᱱᱟᱭᱮᱫᱟ ᱡᱮ ᱪᱮᱫ ᱞᱮ ᱠᱟᱹᱭ ᱠᱮᱫᱟ, ᱵᱟᱠᱚ ᱧᱟᱢ ᱮᱫᱟ᱾ ᱱᱤᱡᱮ ᱡᱟᱸᱜᱟ ᱱᱤᱡᱮ ᱢᱟᱜ ᱜᱚᱜ ᱠᱟᱱᱟ, ᱱᱤᱡᱮᱨᱟᱜ ᱡᱟᱸᱜᱟ ᱢᱟᱜ ᱴᱩᱠᱨᱟᱹᱭ ᱫᱟᱢ, ᱮᱴᱟᱜ ᱪᱮᱫ ᱮᱢ ᱪᱤᱠᱟᱹᱭᱟ? ᱚᱱᱟ ᱨᱮᱜᱮᱢ ᱴᱷᱩᱱᱴᱟᱹ ᱟᱠᱟᱫᱼᱟ᱾ ᱦᱮᱸ, ᱱᱚᱣᱟ ᱫᱚ ᱵᱟᱝ ᱦᱩᱭᱩᱜ ᱠᱟᱱᱟ᱾ ᱟᱨ ᱱᱚᱣᱟ ᱠᱚ ᱡᱤᱱᱤᱥ ᱠᱚ ᱦᱩᱭᱩᱜᱼᱟ᱾ ᱢᱤᱫᱴᱮᱡ ᱦᱚᱨ ᱢᱮᱱᱟᱜᱼᱟ, ᱢᱤᱫᱴᱮᱡ ᱜᱮ ᱦᱚᱨ ᱢᱮᱱᱟᱜᱼᱟ᱾ ᱟᱵᱚᱣᱟᱜ ᱡᱟᱦᱟᱸ ᱯᱚᱨᱤᱠᱟᱴᱷᱟᱢᱳ ᱢᱮᱱᱟᱜᱼᱟ, ᱢᱟᱨᱟᱝ ᱦᱟᱯᱲᱟᱢ ᱠᱚ ᱵᱮᱱᱟᱣ ᱞᱮᱫᱟ, ᱚᱱᱟ ᱫᱮᱱ ᱵᱚ ᱯᱷᱚᱞᱳᱭ ᱢᱟ, ᱚᱱᱟ ᱵᱚ ᱯᱟᱸᱡᱟ ᱩᱰᱩᱠ ᱢᱟ ᱯᱨᱚᱛᱤᱴᱤ ᱦᱚᱲ᱾ ᱤᱧ ᱵᱟᱝᱜᱮ ᱵᱟᱹᱧ ᱤᱭᱟᱹᱭᱮᱱ, ᱵᱟᱝᱜᱮ ᱵᱟᱝ ᱤᱧ ᱱᱚᱰᱮ ᱨᱤᱱᱤᱡ ᱢᱟᱹᱞᱤᱠ ᱵᱟᱝ ᱦᱩᱭᱮᱱ, ᱵᱟᱝᱜᱮ ᱵᱟᱝ ᱢᱟᱹᱡᱷᱤ ᱦᱩᱭᱮᱱ, ᱛᱚ ᱢᱟᱹᱡᱷᱤ ᱦᱚᱯᱚᱱ ᱠᱟᱹᱱᱟᱹᱧ ᱛᱚ, ᱱᱚᱣᱟ ᱫᱚ ᱥᱤᱠᱟᱹᱨ ᱦᱩᱭᱩᱜᱼᱟ᱾ ᱟᱨ ᱵᱟᱢ ᱥᱤᱠᱟᱹᱨ ᱠᱷᱟᱱ ᱛᱟᱦᱚᱞᱮ ᱛᱚ ᱟᱫᱚ ᱚᱠᱚᱭ ᱪᱤᱠᱟᱹ? ᱪᱟᱞᱟᱜ ᱵᱟᱵᱲᱮ ᱴᱷᱮᱡ ᱟᱹᱪᱩ ᱪᱟᱞᱟᱜ ᱢᱮ᱾ ᱟᱵᱚ ᱵᱤᱥᱥᱚ ᱨᱮᱱ ᱢᱤᱫᱴᱮᱡ ᱢᱟᱱᱚᱛᱟᱱ ᱦᱚᱲ ᱠᱟᱱᱟ ᱵᱚ, ᱢᱟᱱᱣᱟᱱ ᱦᱚᱲ ᱠᱟᱱᱟ ᱵᱚ ᱵᱤᱥᱥᱚ ᱨᱮᱱ᱾ ᱵᱟᱨᱭᱟ ᱜᱮ ᱵᱟᱫ ᱢᱮᱱᱟᱜᱼᱟ, ᱢᱤᱫᱴᱮᱡ ᱦᱤᱱᱫᱩ ᱵᱟᱫ, ᱢᱤᱫᱴᱮᱡ ᱢᱮᱱᱟᱜᱼᱟ ᱯᱩᱸᱡᱤᱵᱟᱫ ᱟᱨ ᱢᱤᱫᱴᱮᱡ ᱟᱹᱫᱤᱵᱟᱹᱥᱤ ᱵᱟᱫ, ᱢᱤᱫᱴᱮᱡ ᱟᱨᱡᱚᱵᱟᱫ, ᱢᱤᱫᱴᱮᱡ ᱟᱹᱫᱤᱵᱟᱹᱥᱤ ᱵᱟᱫ᱾ ᱡᱟᱦᱟᱸᱭ ᱥᱚᱢᱟᱡᱽᱵᱟᱫ ᱠᱚ ᱢᱮᱱᱫᱟ, ᱱᱩᱠᱩ ᱞᱮᱱᱤᱱ ᱠᱚ ᱮᱦᱚᱵ ᱠᱟᱛᱮ ᱡᱟᱦᱟᱸᱭ ᱠᱚᱠᱚ ᱢᱮᱱᱫᱟ, ᱟᱵᱚᱨᱮᱱ ᱱᱚᱣᱟ ᱫᱤᱥᱚᱢ ᱨᱮᱱ ᱡᱟᱦᱟᱸᱭ ᱞᱚᱞᱚ ᱦᱟᱛᱟᱝ ᱥᱮ ᱟᱨᱚ ᱡᱟᱦᱟᱸ ᱠᱚ ᱱᱩᱠᱩ CPM PP ᱡᱟᱦᱟᱸ ᱠᱚ ᱢᱮᱱᱟᱜ ᱠᱚᱣᱟ, ᱩᱱᱠᱩ ᱫᱚᱠᱚ ᱢᱮᱛᱟᱜᱼᱟ, "ᱟᱞᱮ ᱫᱚ ᱯᱨᱚᱜᱚᱛᱤᱥᱤᱞ ᱠᱟᱱᱟᱞᱮ, ᱟᱞᱮ ᱥᱚᱢᱟᱡᱽᱵᱟᱫ ᱠᱟᱱᱟᱞᱮ᱾" ᱟᱵᱚ ᱥᱟᱱᱛᱟᱲ ᱨᱮ ᱟᱵᱚᱣᱟᱜ ᱥᱤᱥᱴᱮᱢ ᱜᱮ ᱥᱚᱢᱟᱡᱽᱵᱟᱫ ᱠᱟᱱᱟ᱾ ᱡᱮ ᱟᱵᱚ ᱫᱚ ᱢᱤᱫ ᱫᱷᱟᱣ ᱛᱮ ᱫᱩᱲᱩᱵ ᱠᱟᱛᱮ ᱵᱚ ᱡᱚᱢᱟ, ᱞᱟᱹᱴᱩ ᱦᱚᱲ, ᱠᱤᱥᱟᱹᱬ ᱦᱚᱲ ᱟᱨ ᱨᱮᱸᱜᱮᱡ ᱦᱚᱲ ᱢᱤᱫᱴᱮᱱ ᱡᱚᱠᱷᱚᱱ ᱵᱟᱦᱟ ᱥᱚᱨᱦᱟᱭ ᱟᱵᱚ ᱥᱮ ᱵᱚ ᱵᱟᱯᱞᱟ ᱵᱤᱦᱟᱹᱜᱼᱟ, ᱛᱚ ᱵᱟᱪᱷᱟᱣ ᱫᱚ ᱵᱟᱹᱱᱩᱜᱼᱟ ᱛᱚ᱾ ᱩᱱᱤ ᱞᱟᱹᱭ ᱫᱚ ᱥᱯᱮᱥᱟᱞ ᱨᱩᱢᱤᱧ ᱫᱚᱦᱚ ᱠᱟᱜᱼᱟ, ᱚᱸᱰᱮ ᱥᱯᱮᱥᱟᱞ ᱯᱟᱹᱣᱨᱟᱹᱧ ᱫᱚᱦᱚ ᱠᱟᱜᱼᱟ, ᱥᱯᱮᱥᱟᱞ ᱤᱭᱟᱹᱧ ᱫᱚᱦᱚ ᱠᱟᱜᱼᱟ, ᱚᱱᱟ ᱫᱚ ᱵᱟᱹᱱᱩᱜ ᱛᱟᱵᱚᱱᱟ᱾ ᱥᱟᱱᱟᱢ ᱦᱚᱲ ᱢᱤᱫ ᱴᱷᱮᱡ ᱫᱩᱲᱩᱵ ᱠᱟᱛᱮ ᱮᱠᱫᱚᱢ ᱥᱟᱱᱟᱢ ᱦᱚᱲ ᱵᱷᱚᱡᱽ ᱵᱚ ᱡᱚᱢᱟ᱾ ᱱᱚᱜᱼᱚᱭ ᱱᱩᱱᱟᱹᱜ ᱢᱚᱡᱽ ᱥᱤᱥᱴᱮᱢ ᱢᱮᱱᱟᱜᱼᱟ, ᱱᱚᱣᱟ ᱥᱤᱥᱴᱮᱢ ᱟᱨ ᱪᱮᱫ ᱥᱤᱥᱴᱮᱢ ᱪᱟᱹᱭ? VIP ᱵᱚᱞᱮ ᱠᱳᱱᱳ ᱡᱤᱱᱤᱥ ᱵᱟᱹᱱᱩᱜᱼᱟ᱾ ᱡᱚᱛᱚ ᱦᱚᱲ ᱥᱚᱢᱟᱱ ᱜᱮᱭᱟ᱾ ᱥᱚᱨᱵᱚ ᱥᱚᱢᱟᱱ ᱜᱮᱭᱟ᱾ ᱟᱫᱚ ᱱᱚᱣᱟ ᱵᱟᱹᱜᱤ ᱠᱟᱛᱮ ᱟᱢ ᱫᱚ ᱛᱟᱦᱚᱞᱮ VIP ᱥᱮᱱᱚᱜ ᱥᱟᱱᱟᱭᱮᱫ ᱢᱮᱭᱟ? ᱛᱟᱦᱚᱞᱮ ᱥᱮᱱᱚᱜ ᱢᱮ ᱵᱷᱟᱭ, ᱠᱤᱪᱷᱩ ᱠᱚᱨᱟᱨ ᱱᱟᱭ᱾ ᱮᱛᱚ ᱫᱨᱩᱛᱚ ᱯᱚᱨᱤᱵᱚᱨᱛᱚᱱ ᱜᱷᱚᱴᱟᱜ ᱠᱟᱱᱟ ᱥᱚᱢᱟᱡᱽ ᱨᱮ ᱱᱚᱣᱟ ᱵᱤᱥᱚᱭ ᱯᱚᱨᱮ᱾ ᱢᱚᱱᱮ ᱠᱟᱱᱟ ᱟᱵᱚ ᱵᱚᱞᱚᱜ ᱠᱟᱱᱟ ᱵᱚ ᱱᱟᱜᱟᱢ ᱨᱮ᱾ ᱟᱵᱚ ᱵᱚ ᱛᱟᱦᱮᱱᱟ ᱥᱮ ᱵᱟᱝ, ᱱᱚᱣᱟ ᱠᱟᱛᱷᱟ ᱠᱟᱱᱟ᱾ ᱞᱟᱹᱠᱛᱤ ᱠᱟᱱᱟ ᱱᱚᱣᱟ ᱵᱤᱥᱚᱭ ᱛᱮ, ᱱᱚᱣᱟ ᱵᱤᱥᱚᱭ ᱪᱚᱨᱪᱟ, ᱡᱟᱦᱟᱸ ᱛᱤᱱᱟᱹᱜ ᱢᱮᱱᱟᱜ ᱠᱚᱣᱟ ᱢᱚᱡᱽ ᱢᱟᱱᱚᱛᱟᱱ ᱜᱚᱢᱠᱮ ᱛᱟᱠᱚ, ᱞᱟᱹᱴᱩ ᱞᱟᱹᱴᱩ ᱦᱚᱲ, ᱱᱚᱣᱟ ᱠᱚ ᱪᱤᱱᱛᱟᱹ ᱪᱚᱨᱪᱟ᱾ ᱟᱫᱚ ᱤᱧ ᱫᱚ ᱱᱚᱣᱟ ᱜᱮ ᱟᱨ ᱠᱟᱹᱡ ᱜᱟᱹᱦᱤᱨ ᱫᱷᱟᱨᱟᱧ ᱜᱟᱞᱢᱟᱨᱟᱣᱟ ᱡᱮ ᱥᱮᱫᱟᱭ ᱛᱚ ᱟᱵᱚᱨᱮᱱ ᱦᱟᱯᱲᱟᱢ ᱠᱚ ᱡᱟᱦᱟᱸ ᱥᱤᱥᱴᱮᱢ ᱠᱚ ᱵᱮᱱᱟᱣ ᱟᱠᱟᱫ ᱵᱚᱱᱟ, ᱱᱚᱣᱟ ᱨᱮᱫᱚ ᱱᱳᱭᱛᱤᱠᱚᱛᱟ, ᱢᱚᱨᱟᱞ ᱡᱤᱱᱤᱥ ᱥᱮ ᱟᱵᱚᱣᱟᱜ ᱥᱤᱫᱽᱫᱷᱟᱱᱛᱤᱠ ᱡᱤᱱᱤᱥ ᱥᱮ ᱟᱵᱚ ᱢᱟᱹᱱᱢᱤ ᱞᱮᱠᱟᱛᱮ ᱢᱤᱫᱴᱤᱡ ᱡᱟᱦᱟᱸ ᱩᱯᱨᱩᱢ ᱠᱚ ᱮᱢ ᱟᱠᱟᱫ ᱵᱚᱱᱟ, ᱱᱚᱣᱟ ᱪᱮᱛᱟᱱ ᱨᱮᱜᱮ ᱡᱟᱹᱥᱛᱤ ᱱᱟᱜ ᱟᱹᱨᱤ ᱛᱟᱦᱮᱸ ᱠᱟᱱᱟ᱾ ᱱᱤᱛᱚᱜ ᱡᱮᱢᱚᱱ ᱱᱟᱦᱟᱜ ᱟᱠᱟᱱᱟ, ᱮᱡᱩᱠᱮᱥᱚᱱ ᱦᱮᱡ ᱟᱠᱟᱱᱟ, ᱦᱮᱞᱛᱷ ᱦᱮᱡ ᱟᱠᱟᱱᱟ, ᱥᱯᱳᱨᱴᱥ ᱥᱮ ᱡᱟᱦᱟᱸ ᱛᱤᱱᱟᱹᱜ ᱜᱮ ᱱᱟᱱᱟ ᱨᱚᱠᱚᱢ ᱮᱠᱴᱤᱵᱷᱤᱴᱤ ᱦᱮᱡ ᱟᱠᱟᱱᱟ, ᱛᱚ ᱟᱢᱟᱜ ᱩᱭᱦᱟᱹᱨ ᱛᱮ ᱡᱮ ᱢᱤᱫᱴᱟᱝ ᱟᱹᱛᱩ ᱨᱮ ᱱᱚᱣᱟ ᱥᱤᱥᱴᱮᱢ ᱛᱟᱞᱟᱛᱮ ᱚᱱᱟ ᱠᱚ ᱚᱠᱟ ᱞᱮᱠᱟ ᱵᱚ ᱰᱮᱵᱷᱞᱚᱯ ᱫᱟᱲᱮᱭᱟᱜᱼᱟ? ᱢᱟᱱᱮ ᱟᱵᱚ ᱡᱟᱦᱟᱸ ᱥᱚᱵᱷᱭᱚ ᱥᱚᱢᱟᱡᱽ, ᱛᱚᱛᱷᱟᱠᱚᱛᱷᱤᱛᱚ ᱥᱚᱵᱷᱭᱚ ᱥᱚᱢᱟᱡᱽ ᱡᱟᱦᱟᱸ ᱠᱚ ᱢᱮᱱᱫᱟ, ᱦᱳᱭ, ᱦᱳᱭ᱾ ᱴᱷᱤᱠ ᱟᱪᱷᱮ, ᱩᱱᱠᱩ ᱫᱚᱠᱚ ᱢᱮᱱᱫᱟ health sector, power sector, welfare sector ᱥᱮ ᱯᱷᱟᱭᱱᱟᱱᱥ ᱥᱮᱠᱴᱚᱨ, ᱱᱚᱣᱟ ᱠᱚ ᱡᱤᱱᱤᱥ ᱠᱚ ᱢᱮᱱᱫᱟ᱾ ᱟᱵᱚᱣᱟᱜ ᱥᱚᱢᱟᱡᱽ ᱵᱮᱵᱚᱥᱛᱷᱟ ᱨᱮᱜᱮ ᱚᱱᱠᱟ ᱜᱮ ᱢᱮᱱᱟᱜᱼᱟ ᱡᱮ ᱯᱨᱚᱛᱤᱴᱟ ᱡᱤᱱᱤᱥ, ᱟᱨᱮ ᱵᱟᱵᱟ, ᱢᱟᱹᱡᱷᱤ ᱯᱟᱨᱟᱱᱤᱠ ᱥᱤᱥᱴᱮᱢ ᱫᱚ ᱪᱮᱫ ᱠᱟᱱᱟ? ᱯᱟᱸᱪ ᱡᱚᱱᱟ, ᱪᱷᱚ ᱡᱚᱱ ᱦᱚᱲ ᱠᱚ ᱫᱚᱦᱚ, ᱪᱷᱚ ᱡᱚᱱ ᱠᱚ ᱫᱚᱦᱚ ᱠᱚᱣᱟ, ᱢᱚᱬᱮ ᱠᱚ ᱛᱩᱨᱩᱭ ᱠᱚ, ᱚᱱᱟ ᱢᱚᱫᱽᱫᱷᱮ ᱨᱮᱜᱮ ᱛᱚᱞ ᱢᱮᱱᱟᱜᱼᱟ᱾ ᱡᱚᱠᱷᱚᱱ ᱠᱚ ᱵᱮᱱᱟᱣ ᱫᱟ, ᱛᱚᱠᱷᱚᱱ ᱫᱚ ᱱᱚᱝᱠᱟ, ᱱᱚᱣᱟ ᱵᱷᱟᱥᱟ ᱫᱚ ᱵᱟᱝ ᱛᱟᱦᱮᱸ ᱠᱟᱱᱟ ᱛᱚ᱾ ᱵᱟᱝ ᱛᱟᱦᱮᱸ ᱠᱟᱱᱟ᱾ ᱢᱟᱹᱡᱷᱤ ᱯᱟᱨᱟᱱᱤᱠ, ᱱᱟᱭᱠᱮ, ᱜᱚᱰᱮᱛ, ᱱᱚᱣᱟ ᱠᱚ ᱛᱟᱦᱮᱸ ᱠᱟᱱᱟ᱾ ᱛᱚ ᱚᱱᱟ ᱢᱚᱫᱽᱫᱷᱮ ᱨᱮᱜᱮ ᱩᱠᱩ ᱢᱮᱱᱟᱜᱼᱟ᱾ ᱱᱩᱠᱩ ᱡᱮ ᱯᱟᱸᱪ ᱡᱚᱱ, ᱪᱷᱚ ᱡᱚᱱ ᱥᱮ ᱢᱚᱬᱮ ᱠᱚ ᱛᱩᱨᱩᱭ ᱠᱚ ᱡᱟᱦᱟᱸᱭ ᱠᱚ ᱢᱮᱱᱟᱜ ᱠᱚᱣᱟ, ᱱᱩᱠᱩ ᱢᱚᱫᱽᱫᱷᱮ ᱨᱮ ᱪᱮᱫ ᱪᱮᱫ ᱩᱱᱠᱩ ᱨᱮ ᱥᱟᱵᱡᱮᱠᱴ ᱨᱮ ᱚᱱᱟ ᱫᱚᱠᱚ ᱵᱮᱱᱟᱣ ᱟᱠᱟᱫᱼᱟ, ᱱᱚᱣᱟ ᱠᱷᱚᱡᱽ ᱨᱮᱭᱟᱜ ᱫᱚᱨᱠᱟᱨ ᱠᱟᱱᱟ᱾ ᱟᱵᱚᱣᱟᱜ ᱵᱟᱹᱱᱩᱜ ᱛᱟᱵᱚᱱᱟ ᱚᱞ, ᱠᱤᱱᱛᱩ ᱟᱹᱨᱤ ᱢᱚᱫᱽᱫᱷᱮ ᱨᱮᱜᱮ ᱢᱮᱱᱟᱜᱼᱟ ᱚᱱᱟ ᱡᱤᱱᱤᱥ ᱡᱮ ᱟᱢ ᱫᱚ ᱚᱞ ᱨᱮᱭᱟᱜ ᱫᱚᱨᱠᱟᱨ ᱵᱟᱹᱱᱩᱜᱼᱟ᱾ ᱠᱷᱟᱹᱞᱤ ᱧᱟᱢ ᱩᱰᱩᱝ, ᱧᱟᱢ ᱩᱰᱩᱝ ᱞᱮᱠᱷᱟᱡ ᱜᱮᱢ ᱵᱩᱡᱷᱟᱹᱣ, ᱧᱟᱢ ᱩᱰᱩᱠ ᱦᱩᱭᱩᱜᱼᱟ᱾ ᱧᱟᱢ ᱠᱟᱛᱮ ᱩᱰᱩᱝ ᱠᱟᱛᱮ ᱱᱚᱣᱟ ᱟᱢ ᱯᱨᱚᱡᱳᱡᱽ ᱞᱮᱠᱷᱟᱡ ᱜᱮ ᱦᱩᱭᱱᱟ, ᱵᱟᱥ᱾ ᱮᱴᱟᱜ ᱫᱚ ᱪᱮᱫ ᱦᱚᱸ ᱵᱟᱹᱱᱩᱜᱼᱟ᱾ ᱟᱢ ᱟᱵᱚᱣᱟᱜ ᱠᱟᱛᱷᱟ ᱨᱮ ᱟᱵᱚᱨᱮᱱ ᱡᱟᱦᱟᱸᱭ ᱦᱟᱲᱟᱢ ᱠᱚᱠᱚ ᱢᱮᱱᱮᱫ ᱛᱟᱦᱮᱸᱫ ᱡᱮ ᱟᱵᱚ ᱫᱚ ᱩᱱᱠᱩ ᱥᱤᱠᱟᱹᱨᱤᱭᱟᱹ ᱥᱮᱛᱟ ᱦᱚᱸᱠᱚ ᱦᱟᱹᱴᱤᱧ ᱠᱚ ᱠᱟᱱ ᱛᱟᱦᱮᱸᱫ᱾ ᱥᱤᱠᱟᱹᱨ ᱠᱚ ᱡᱟᱦᱟᱸᱭ ᱥᱮᱛᱟ ᱠᱚ ᱤᱫᱤᱭᱮᱫ ᱠᱚ ᱛᱟᱦᱮᱸᱫ ᱤᱭᱟᱹᱛᱮ, ᱡᱚᱠᱷᱚᱱ ᱟᱵᱚ ᱫᱚ ᱥᱤᱠᱟᱹᱨ ᱦᱚᱲ ᱛᱚ, ᱟᱵᱚ ᱫᱚ ᱥᱮᱸᱫᱽᱨᱟ ᱠᱟᱨᱠᱟᱭᱮᱫ ᱛᱟᱦᱮᱸᱫ ᱵᱚ ᱛᱚ, ᱩᱱ ᱡᱚᱠᱷᱚᱱ ᱩᱱᱠᱩ ᱥᱮᱛᱟ ᱡᱟᱦᱟᱸᱭ ᱠᱚ ᱛᱟᱦᱮᱸ ᱠᱟᱱ ᱛᱟᱦᱮᱸᱫ, ᱩᱱᱠᱩ ᱦᱚᱸᱠᱚ ᱦᱟᱹᱴᱤᱧ ᱠᱚ ᱠᱟᱱ ᱛᱟᱦᱮᱸᱫ᱾ ᱵᱷᱟᱜᱽ᱾ ᱦᱮᱸ, ᱰᱩᱸᱰᱟᱹ ᱦᱚᱸ ᱩᱱᱠᱩ ᱦᱚᱸᱠᱚ ᱮᱢᱟ ᱠᱚ ᱠᱟᱱ ᱛᱟᱦᱮᱸᱫ᱾ ᱟᱫᱚ ᱟᱵᱚ ᱱᱩᱱᱟᱹᱜ ᱢᱚᱡᱽ ᱥᱤᱥᱴᱮᱢ ᱛᱟᱵᱚ, ᱟᱨ ᱚᱱᱟ ᱵᱟᱹᱜᱤ ᱠᱟᱛᱮ ᱟᱵᱚ ᱫᱤᱠᱩ ᱥᱮᱫ ᱵᱚ ᱪᱟᱞᱟᱜ ᱠᱟᱱᱟ, ᱱᱚᱣᱟ ᱫᱩᱨᱵᱷᱟᱜᱽᱜᱚ ᱠᱟᱱ ᱜᱮᱭᱟ᱾ ᱟᱢ ᱪᱷᱟᱲᱟ ᱡᱟᱦᱟᱸ ᱠᱚ ᱢᱮᱱᱫᱟ ᱤᱭᱟᱹ ᱥᱚᱢᱟᱡᱽᱵᱟᱫᱽ, ᱥᱚᱢᱟᱡᱽ ᱫᱚ ᱥᱟᱢᱢᱚᱵᱟᱫᱽ᱾ ᱟᱢ ᱫᱚ ᱟᱢᱟᱜ ᱥᱚᱢᱟᱡᱽ ᱫᱚ ᱚᱱᱟ ᱡᱤᱱᱤᱥ ᱢᱮᱱᱟᱜ ᱛᱟᱢᱟ ᱦᱳ, ᱪᱮᱫᱟᱜ ᱮᱢ ᱠᱷᱟᱹᱲ ᱯᱩᱴᱩᱜ ᱠᱟᱱᱟ? ᱪᱮᱫᱟᱜ ᱚᱱᱟ ᱨᱮ ᱯᱟᱸᱡᱟᱭᱮᱫᱟ ᱦᱟᱱᱟ ᱥᱮ ᱱᱚᱣᱟ? ᱟᱢᱟᱜ ᱠᱟᱛᱷᱟ ᱧᱮᱞ ᱛᱟᱢ ᱥᱮ, ᱟᱢ ᱜᱮ ᱢᱚᱡᱽ ᱛᱮ ᱠᱚᱨᱟᱣ ᱢᱮᱥᱮ᱾ ᱚᱞᱚᱜ ᱯᱟᱲᱦᱟᱣ ᱥᱮᱬᱟᱭ ᱫᱟᱢ᱾ ᱦᱮᱸ, ᱟᱵᱚᱣᱟᱜ ᱫᱚ ᱪᱮᱫ ᱛᱟᱦᱮᱸ ᱠᱟᱱᱟ? ᱟᱵᱚ ᱱᱚᱣᱟ ᱦᱚᱸ ᱵᱟᱹᱧ ᱢᱮᱱᱟ ᱡᱮ ᱟᱵᱚᱣᱟᱜ ᱫᱚ ᱚᱞᱚᱜ ᱯᱟᱲᱦᱟᱜ ᱵᱟᱝ ᱛᱟᱦᱮᱸ ᱠᱟᱱᱛᱮ ᱱᱚᱝᱠᱟ ᱦᱩᱭ ᱠᱟᱱᱟ᱾ ᱥᱚᱲᱚᱡᱚᱱᱛᱨᱚ ᱠᱟᱛᱮ ᱡᱟᱦᱟᱸ ᱛᱚ ᱯᱩᱛᱷᱤ ᱯᱚᱛᱷᱟ ᱛᱟᱦᱮᱸ ᱠᱟᱱ ᱛᱟᱵᱚᱱᱟ ᱟᱵᱚᱣᱟᱜ, ᱚᱱᱟ ᱠᱚ ᱥᱚᱵ ᱠᱚ ᱨᱟᱯᱟᱜ ᱟᱠᱟᱫ᱾ ᱱᱚᱣᱟ ᱡᱤᱱᱤᱥ ᱤᱭᱟᱹ ᱢᱮᱱᱟᱜᱼᱟ᱾ ᱛᱟᱪᱷᱟᱲᱟ ᱱᱩᱱᱟᱹᱜ ᱥᱚᱢᱨᱤᱫᱽᱫᱷᱚ ᱫᱚ ᱪᱮᱠᱟᱛᱮ ᱢᱮᱱᱟᱜᱼᱟ? ᱢᱤᱫᱴᱮᱡ ᱵᱷᱟᱥᱟ ᱱᱩᱱᱟᱹᱜ ᱥᱚᱢᱨᱤᱫᱽᱫᱷᱚ, ᱱᱩᱱᱟᱹᱜ ᱢᱚᱡᱽ ᱵᱟᱹᱪᱩᱜᱼᱟ, ᱮᱴᱟᱜ ᱵᱷᱟᱥᱟ ᱵᱟᱹᱪᱩᱜᱼᱟ᱾ ᱟᱨᱮ, ᱞᱟᱹᱴᱩ ᱞᱟᱹᱴᱩ ᱤᱭᱟᱹ ᱠᱚᱨᱮ ᱠᱚ ᱨᱤᱥᱟᱨᱪ ᱮᱫᱟ, ᱞᱟᱹᱴᱩ ᱞᱟᱹᱴᱩ ᱵᱤᱥᱥᱚᱵᱤᱫᱽᱫᱟᱞᱚᱭ ᱨᱮ, ᱤᱭᱟᱹ ᱨᱮ, ᱞᱚᱱᱰᱚᱱ ᱨᱮ, ᱤᱭᱟᱹ, ᱱᱚᱣᱟ ᱠᱚᱨᱮ ᱠᱚ ᱨᱤᱥᱟᱨᱪ ᱮᱫᱟ, ᱥᱟᱱᱛᱟᱲ ᱵᱷᱟᱥᱟ ᱪᱤᱠᱟᱹᱛᱮ ᱱᱤᱛ ᱦᱚᱸ ᱪᱤᱠᱟᱹᱛᱮ ᱵᱟᱝ ᱪᱟᱵᱟ ᱞᱮᱱᱟ, ᱱᱤᱛ ᱦᱚᱸ ᱪᱤᱠᱟᱹᱛᱮ ᱥᱟᱭ ᱥᱟᱭ ᱦᱟᱡᱟᱨ ᱦᱟᱡᱟᱨ ᱵᱚᱪᱷᱚᱨ ᱠᱷᱚᱱ ᱫᱷᱟᱹᱨᱤᱡ ᱢᱮᱱᱟᱜᱼᱟ, ᱪᱤᱠᱟᱹᱛᱮ ᱵᱟᱝ ᱪᱟᱵᱟᱜ ᱠᱟᱱᱟ? ᱟᱫᱚ ᱛᱚᱞ ᱢᱮᱱᱟᱜ ᱛᱮ ᱱᱚᱣᱟ ᱫᱚ ᱢᱮᱱᱟᱜᱼᱟ᱾ ᱩᱱᱠᱩᱣᱟᱜ ᱩᱱᱟᱹᱜ ᱚᱞᱚᱜ ᱯᱟᱲᱦᱟᱣ ᱠᱟᱛᱮ, ᱤᱭᱟᱹ, ᱤᱛᱤᱦᱟᱥ ᱨᱮ ᱫᱚᱦᱚ, ᱛᱚᱞ ᱠᱟᱛᱮ, ᱤᱭᱟᱹ ᱠᱟᱛᱮ, ᱛᱚᱞ ᱠᱟᱛᱮ ᱠᱚ ᱫᱚᱦᱚᱭᱮᱫᱟ, ᱢᱚᱦᱟᱵᱷᱟᱨᱚᱛ ᱨᱟᱢᱟᱭᱚᱱ ᱠᱚ ᱢᱮᱱᱫᱟ᱾ ᱠᱤᱱᱛᱩ ᱟᱵᱚᱣᱟᱜ ᱵᱟᱝ ᱛᱟᱦᱮᱸ ᱠᱟᱛᱮ ᱦᱚᱸ ᱩᱱ ᱡᱚᱠᱷᱚᱱ ᱚᱱᱟ ᱠᱷᱚᱱ ᱟᱨᱚ ᱢᱚᱡᱽ ᱢᱮᱱᱟᱜ ᱛᱟᱵᱚᱱᱟ᱾ ᱱᱩᱠᱩ ᱠᱚ ᱢᱮᱱᱫᱟ, ᱵᱷᱟᱥᱟ ᱠᱟ ᱡᱚᱱᱚᱱᱤ ᱦᱟᱭ ᱥᱚᱝᱥᱠᱨᱤᱛᱤ᱾ ᱥᱚᱝᱥᱠᱨᱤᱛᱤ, संस्कृति भाषा, भाषा का जननी है। मतलब हम मानने के लिए तैयार नहीं है। हमरा भाषा से संस्कृति ले गया है। ᱟᱵᱚᱣᱟᱜ ᱵᱷᱟᱥᱟ ᱦᱚᱛᱮᱡ ᱛᱮ ᱩᱱᱠᱩ ᱫᱚ ᱚᱱᱮᱠ ᱠᱤᱪᱷᱩ ᱢᱮᱱᱟᱜᱼᱟ ᱡᱮ ᱟᱵᱚᱣᱟᱜ ᱚᱱᱟ ᱵᱷᱟᱥᱟ ᱠᱷᱚᱱ ᱩᱱᱠᱩ ᱠᱚ ᱤᱫᱤ ᱠᱟᱜᱼᱟ᱾ ᱟᱨ ᱩᱱᱠᱩ ᱢᱮᱱᱫᱟ ᱡᱚᱱᱚᱱᱤ ᱠᱟᱱᱟ, ᱛᱟᱦᱚᱞᱮ ᱪᱮᱫᱟᱜ ᱤᱧ ᱢᱮᱱᱟ ᱚᱱᱟ ᱫᱚ? ᱟᱵᱚ ᱫᱚ ᱟᱵᱚᱣᱟᱜ ᱵᱷᱟᱥᱟ ᱢᱮᱱᱟᱜ ᱛᱟᱵᱚᱱᱟ, ᱟᱵᱚᱣᱟᱜ ᱱᱤᱡᱚᱥᱥᱚ ᱵᱷᱟᱥᱟ ᱢᱮᱱᱟᱜᱼᱟ᱾ ᱟᱨ ᱡᱟᱦᱟᱸ ᱠᱚ ᱵᱟᱵᱚ ᱵᱟᱲᱟᱭᱟ, ᱚᱱᱟ ᱠᱚ ᱯᱟᱸᱡᱟ ᱨᱮᱭᱟᱜ ᱫᱚᱨᱠᱟᱨ ᱠᱟᱱᱟ, ᱨᱤᱥᱟᱨᱪ ᱨᱮᱭᱟᱜ ᱫᱚᱨᱠᱟᱨ ᱠᱟᱱᱟ, ᱟᱨ ᱯᱩᱛᱷᱤ ᱯᱟᱛᱷᱟᱢ ᱨᱮ ᱚᱞ ᱠᱟᱛᱮ ᱚᱱᱟ ᱯᱨᱚᱪᱚᱞᱚᱱ ᱫᱚᱨᱠᱟᱨ ᱠᱟᱱᱟ᱾ ᱩᱱᱠᱩ ᱚᱱᱟ ᱰᱮᱰ ᱵᱷᱟᱥᱟ ᱡᱮ ᱜᱚᱡ ᱟᱠᱟᱱᱟ, ᱚᱱᱟ ᱫᱚ ᱨᱚᱲ ᱵᱟᱠᱚ ᱨᱚᱲᱟ᱾ ᱢᱟᱱᱮ ᱥᱚᱝᱥᱠᱨᱤᱛᱤ ᱵᱷᱟᱥᱟ ᱜᱚᱡ ᱟᱠᱟᱱᱟ᱾ ᱚᱱᱟ ᱱᱤᱛ ᱦᱚᱸᱠᱚ ᱯᱟᱲᱦᱟᱣᱮᱫ ᱠᱚᱣᱟ ᱤᱭᱩᱱᱤᱵᱷᱟᱨᱥᱤᱴᱤ ᱨᱮ᱾ ᱚᱱᱟ ᱨᱮ PhD ᱦᱩᱭᱩᱜ ᱠᱟᱱᱟ, ᱪᱮᱫ ᱪᱮᱫ ᱦᱩᱭᱩᱜ ᱠᱟᱱᱟ, ᱪᱮᱫ ᱠᱚ ᱤᱭᱟᱹ ᱦᱩᱭᱩᱜ ᱠᱟᱱᱟ᱾ ᱟᱨ ᱡᱟᱦᱟᱸ ᱟᱵᱚ ᱱᱤᱛᱚᱜ ᱪᱚᱞᱛᱤ ᱵᱷᱟᱥᱟ ᱢᱮᱱᱟᱜᱼᱟ, ᱪᱚᱞᱛᱤ ᱵᱚ ᱨᱚᱲ ᱮᱫᱟ, ᱱᱤᱛ ᱦᱚᱸ ᱵᱚᱦᱩ ᱥᱚᱝᱠᱷᱟ 2 ᱠᱳᱴᱤ ᱞᱮᱠᱟ ᱦᱚᱲ ᱠᱚ ᱨᱚᱲ ᱮᱫᱟ, ᱚᱱᱟ ᱫᱚᱠᱚ ᱵᱟᱠᱚ ᱢᱮᱫ ᱞᱩᱛᱩᱨᱟᱜ ᱠᱟᱱᱟ᱾ ᱚᱱᱟ ᱫᱚ ᱵᱳᱭᱥᱚᱢᱢᱚ ᱵᱟᱠᱷᱟᱡ ᱪᱮᱫ? ᱡᱩᱫᱤ ᱢᱤᱫᱴᱮᱡ ᱵᱷᱟᱥᱟ ᱡᱟᱦᱟᱸ ᱪᱟᱵᱟᱣ ᱠᱟᱱᱟ, ᱚᱱᱟ ᱞᱟᱹᱜᱤᱫ ᱛᱮ ᱱᱤᱛ ᱚᱱᱟ ᱞᱟᱹᱜᱤᱫ ᱠᱳᱴᱤ ᱠᱳᱴᱤ ᱴᱟᱠᱟᱢ ᱠᱷᱚᱨᱪᱟᱭᱮᱫᱟ ᱵᱷᱟᱨᱚᱛ ᱥᱚᱨᱠᱟᱨ ᱥᱮ ᱥᱴᱮᱴ ᱜᱚᱵᱷᱚᱨᱱᱢᱮᱱᱴ, ᱥᱚᱵ ᱴᱟᱠᱟ ᱠᱚ ᱠᱷᱚᱨᱪᱟᱭᱮᱫᱟ᱾ ᱠᱤᱱᱛᱩ ᱢᱤᱫᱴᱮᱱ ᱥᱟᱱᱛᱟᱲ ᱵᱷᱟᱥᱟ, ᱢᱤᱫᱴᱮᱱ ᱩᱱᱟᱹᱜ ᱢᱚᱡᱽ ᱥᱚᱢᱨᱤᱫᱷᱤᱥᱟᱞᱤ ᱵᱷᱟᱥᱟ, ᱚᱱᱟ ᱱᱤᱭᱮ ᱫᱚ ᱚᱠᱚᱭ ᱢᱟᱛᱷᱟ ᱵᱮᱛᱷᱟ ᱵᱟᱹᱱᱩᱜ ᱛᱟᱠᱚᱣᱟ᱾ ᱟᱨ ᱟᱵᱚᱨᱮᱱ ᱡᱟᱦᱟᱸᱭ ᱠᱚ ᱢᱟᱱᱚᱛᱟᱱ ᱠᱚ ᱢᱚᱱᱛᱨᱤ ᱠᱚ ᱢᱮᱱᱟᱜ ᱠᱚᱣᱟ, ᱡᱟᱦᱟᱸᱭ ᱠᱚ ᱩᱱᱠᱩ MLA, assembly member ᱢᱮᱱᱟᱜ ᱠᱚᱣᱟ, ᱞᱳᱠᱥᱚᱵᱷᱟ ᱢᱮᱢᱵᱟᱨ ᱢᱮᱱᱟᱜ ᱠᱚᱣᱟ, ᱱᱩᱠᱩ ᱚᱱᱟ ᱠᱟᱛᱷᱟ ᱫᱚ ᱵᱟᱠᱚ ᱨᱟᱠᱟᱵᱟ᱾ ᱫᱩᱨᱵᱷᱟᱜᱽᱜᱚ ᱠᱟᱱᱟ, ᱫᱩᱨᱵᱷᱟᱜᱽᱜᱚ ᱦᱚᱲ ᱠᱟᱱ ᱛᱟᱵᱚᱱ ᱠᱚ᱾ ᱟᱫᱚ ᱱᱩᱱᱟᱹᱜ ᱞᱮᱡᱩᱲ ᱦᱚᱸ ᱵᱟᱝ ᱴᱷᱤᱠᱟ, ᱡᱟᱦᱟᱸᱭ MLA, MP ᱢᱮᱱᱟᱜ ᱠᱚᱣᱟ, ᱩᱱᱟᱹᱜ ᱞᱟᱹᱭ, ᱟᱨᱮ ᱟᱢᱟᱜ ᱫᱚ ᱧᱮᱞ ᱢᱮ, ᱛᱷᱚᱲᱟ ᱜᱟᱱ ᱫᱚ ᱞᱟᱹᱭ ᱢᱮ᱾ अरे, ᱤᱧ ᱦᱚᱸ ᱢᱤᱫᱴᱮᱱ ᱢᱟᱹᱱᱢᱤ ᱠᱟᱹᱱᱟᱹᱧ, हम भी एक इंसान है, हमारा भी एक कल्चर है, हमको भी देखिए जरा। ᱟᱨ ᱚᱱᱟ ᱞᱟᱹᱜᱤᱫ ᱫᱚ ᱦᱩᱭᱩᱜ ᱠᱟᱱᱟ ᱢᱚᱡᱽ ᱛᱮ ᱟᱢ ᱦᱩᱭᱩᱜ ᱵᱟᱜᱟᱣ ᱠᱟᱛᱮ ᱨᱚᱲ ᱦᱩᱭᱩᱜᱼᱟ᱾ ᱟᱢ ᱫᱚ ᱰᱷᱟᱞ ᱱᱟᱭ, ᱛᱚᱨᱣᱟᱞ ᱱᱟᱭ, ᱟᱢ ᱫᱚ ᱦᱚᱲᱮᱢ ᱪᱚᱴᱟᱣ ᱠᱚᱣᱟ, ᱟᱫᱚ ᱵᱟᱭ ᱯᱩᱪᱷᱟᱹᱣ ᱢᱮᱭᱟ᱾ ᱚᱱᱟ ᱢᱚᱫᱽᱫᱷᱮ ᱨᱮᱜᱮ ᱟᱢ ᱛᱮ, ᱟᱢ ᱤᱭᱟᱹ ᱠᱟᱛᱮ, ᱚᱱᱟ ᱵᱟᱜᱟᱣ ᱠᱟᱛᱮ, ᱨᱚᱲ ᱠᱟᱛᱮ ᱩᱱᱤ ᱵᱟᱫᱽᱫᱷᱚᱭᱮᱢ ᱩᱱᱤ ᱠᱟᱹᱢᱤ ᱦᱚᱪᱚᱭ᱾ ᱛᱚᱵᱮ ᱟᱱᱟᱜ ᱜᱮ ᱦᱩᱭᱩᱜ ᱠᱟᱱᱟ, ᱛᱚᱵᱮ ᱟᱱᱟᱜ ᱜᱮ ᱵᱩᱫᱽᱫᱷᱤᱢᱟᱱ ᱠᱟᱱᱟ᱾ ᱟᱢᱟᱜ ᱫᱚ ᱩᱱᱠᱩ ᱢᱮᱱᱟᱜ ᱠᱚᱣᱟ 10 ᱠᱳᱴᱤ, ᱟᱨ ᱟᱢ ᱢᱮᱱᱟᱢ ᱢᱤᱫᱴᱮᱱ ᱥᱴᱮᱴ ᱨᱮ 5 ᱞᱟᱠᱷ, 15 ᱞᱟᱠᱷ, 10 ᱞᱟᱠᱷ᱾ ᱟᱨ ᱩᱱᱤ ᱫᱚ ᱪᱮᱫ ᱮᱢ ᱪᱤᱠᱟᱹᱭᱟ? ᱩᱱᱤ ᱴᱷᱮᱱ ᱪᱮᱫ ᱮᱢ ᱪᱤᱠᱟᱹᱭᱟ? ᱫᱟᱬᱟᱱᱟᱢ ᱛᱟᱯᱟᱢ ᱛᱮ? ᱥᱮ ᱯᱷᱟᱭᱱᱟᱱᱥᱤᱭᱟᱞ ᱠᱚᱱᱰᱤᱥᱚᱱ ᱚᱱᱠᱟ ᱵᱟᱹᱱᱩᱜᱼᱟ? ᱡᱩᱫᱤ ᱯᱷᱟᱭᱱᱟᱱᱥᱤᱭᱟᱞ ᱠᱚᱱᱰᱤᱥᱚᱱ ᱛᱟᱦᱮᱸ ᱛᱟᱵᱚᱱ ᱠᱷᱟᱱ, ᱛᱟᱦᱚᱞᱮ ᱟᱵᱚ ᱱᱤᱛ ᱦᱚᱸ ᱟᱵᱚ ᱫᱚ ᱯᱨᱤᱱᱴ ᱢᱤᱰᱤᱭᱟ ᱥᱮ ᱢᱟᱱᱮ ᱵᱤᱫᱽᱭᱩᱛᱤᱠ ᱢᱟᱫᱽᱫᱷᱚᱢ, ᱤᱞᱮᱠᱴᱨᱤᱠ ᱢᱟᱫᱽᱫᱷᱚᱢ, ᱚᱱᱟ ᱱᱚᱣᱟ ᱡᱟᱦᱟᱸ ᱠᱚ ᱢᱮᱱᱟᱜᱼᱟ, ᱢᱤᱫᱴᱮᱡ ᱦᱚᱸ ᱵᱟᱵᱚ ᱵᱮᱱᱟᱣ ᱫᱟᱲᱮᱭᱟᱫᱟ᱾ ᱱᱚᱣᱟ ᱫᱚ ᱫᱩᱨᱵᱷᱟᱜᱽᱜᱚ ᱠᱟᱱ ᱜᱮᱭᱟ᱾ ᱯᱚᱭᱥᱟ ᱵᱟᱹᱱᱩᱜ ᱛᱟᱵᱚᱱᱟ, ᱱᱚᱣᱟ ᱠᱟᱛᱷᱟ ᱵᱟᱹᱱᱩᱜᱼᱟ᱾ ᱠᱷᱟᱹᱞᱤ ᱤᱪᱪᱷᱟ ᱥᱚᱠᱛᱤ ᱱᱚᱣᱟ ᱨᱮ ᱵᱟᱹᱱᱩᱜ ᱛᱟᱵᱚᱱᱟ ᱡᱮ ᱢᱤᱫᱴᱮᱱ ᱢᱤᱰᱤᱭᱟ ᱵᱚ ᱛᱤᱸᱜᱩᱭᱟ᱾ 10 ᱡᱚᱱᱟ ᱢᱤᱞᱟᱹᱣ ᱠᱟᱛᱮ, ᱯᱚᱭᱥᱟ ᱵᱟᱞᱟ 10 ᱡᱚᱱ ᱢᱮᱱᱟᱜ ᱠᱚᱣᱟ, ᱡᱷᱟᱲᱠᱷᱚᱸᱰ ᱨᱮᱜᱮ 10 ᱡᱚᱱ ᱢᱤᱞᱟᱹᱣ ᱠᱟᱛᱮ ᱢᱤᱫᱴᱮᱱ ᱡᱩᱫᱤ ᱯᱚᱭᱥᱟ ᱠᱚ ᱤᱭᱟᱹ ᱞᱟᱜᱟᱣ ᱞᱮᱠᱷᱟᱱ ᱟᱨ ᱠᱚ ᱠᱚᱨᱟᱣ ᱞᱮᱠᱷᱟᱱ ᱵᱟᱝ ᱦᱩᱭ ᱠᱚᱜᱼᱟ ᱱᱤᱛ ᱛᱮ? ᱱᱤᱛᱚᱜ ᱡᱟᱦᱟᱸ ᱥᱚᱢᱟᱞᱳᱪᱚᱱᱟ ᱥᱮ ᱟᱞᱳᱪᱚᱱᱟ, ᱱᱚᱜᱼᱚᱭ ᱡᱮ ᱟᱵᱚ ᱵᱚ ᱞᱩᱯᱛᱚᱜ ᱠᱟᱱᱟ, ᱚᱠᱟ ᱪᱮᱫ ᱮᱢ ᱟᱞᱳᱪᱚᱱᱟᱭᱟ, ᱪᱮᱫ ᱮᱢ ᱥᱤᱧᱚᱛᱟ? ᱟᱢ ᱫᱚ ᱵᱤᱵᱷᱤᱱᱱᱚ ᱥᱴᱮᱴ ᱨᱮᱱ ᱦᱚᱲ ᱦᱚᱦᱚ ᱠᱚᱜᱮᱭᱟᱢ ᱛᱚ ᱢᱤᱫᱴᱷᱮᱡ, ᱟᱢᱟᱜ ᱡᱩᱫᱤ ᱢᱤᱰᱤᱭᱟ ᱛᱟᱦᱮᱱ ᱛᱟᱢ ᱠᱷᱟᱡ, ᱟᱨᱮᱢ ᱥᱚᱵ ᱵᱚ ᱚᱸᱰᱮ ᱵᱚ ᱯᱟᱸᱡᱟ ᱠᱮᱭᱟ, ᱨᱚᱲ ᱠᱮᱭᱟᱢ, ᱨᱚᱲ ᱠᱟᱛᱮ ᱵᱚ ᱚᱱᱟ ᱩᱨᱩᱢ ᱠᱮᱭᱟ᱾ ᱠᱤᱱᱛᱩ ᱵᱟᱹᱱᱩᱜ ᱛᱟᱵᱚᱱᱟ, ᱵᱟᱵᱚ ᱤᱭᱟᱹ ᱟᱠᱟᱫᱼᱟ, ᱵᱟᱵᱚ ᱞᱟᱜᱟᱣ ᱟᱠᱟᱫᱼᱟ᱾ ᱟᱨ ᱪᱮᱫ ᱦᱩᱭᱩᱜᱼᱟ ᱯᱚᱭᱥᱟ ᱠᱟᱹᱣᱰᱤ ᱫᱚᱦᱚ ᱠᱟᱛᱮ? ᱪᱮᱫ ᱮᱢ ᱤᱫᱤᱭᱟ? ᱟᱢ ᱡᱚᱛ ᱫᱤᱱ ᱢᱮᱱᱟᱢ ᱛᱚᱛ ᱫᱤᱱ ᱴᱷᱤᱠ, ᱡᱚᱛ ᱫᱤᱱ ᱵᱟᱢ ᱛᱟᱦᱮᱱᱟ ᱪᱟᱵᱟᱭᱮᱱᱟ᱾ ᱚᱠᱚᱭ ᱪᱤᱠᱟᱹᱭᱟ ᱵᱟᱭ ᱪᱤᱠᱟᱹᱭᱟ, ᱚᱠᱚᱭ ᱡᱚᱢᱟ ᱵᱟᱭ ᱪᱤᱠᱟᱹᱭᱟ, ᱚᱠᱚᱭ ᱠᱚ ᱨᱮᱡᱮᱭᱟ ᱵᱟᱠᱚ ᱨᱮᱡᱮᱭᱟ, ᱟᱢ ᱫᱚ ᱧᱮᱧᱮᱞ ᱫᱚ ᱵᱟᱢ ᱦᱤᱡᱩᱜᱼᱟ᱾ ᱟᱢᱟᱜ ᱦᱚᱲᱢᱚ ᱨᱮ ᱴᱷᱤᱠᱮᱢ ᱦᱟᱛᱟᱣ ᱫᱟᱲᱮᱭᱟᱜᱼᱟ ᱡᱮ ᱜᱚᱡ ᱞᱮᱱᱠᱷᱟᱱ ᱪᱮᱫ ᱦᱩᱭᱩᱜ ᱛᱤᱧᱟᱹ? ᱠᱩᱪ ᱱᱟᱦᱤ ᱡᱟᱱᱛᱟ᱾ ᱟᱨ ᱟᱵᱚ ᱫᱚ ᱮᱛᱚ ᱚᱵᱷᱤᱢᱟᱱᱤ ᱦᱚᱲ, ᱮᱛᱚ ᱵᱟᱝ, ᱛᱷᱚᱲᱟ ᱜᱟᱱ ᱢᱮᱱᱟᱜ ᱛᱟᱭᱟ ᱵᱟᱝ, 10 ᱞᱟᱠᱷ, 20 ᱞᱟᱠᱷ, 50 ᱞᱟᱠᱷ ᱴᱟᱠᱟ ᱡᱩᱫᱤ ᱢᱮᱱᱟᱜ ᱛᱟᱭᱟ, ᱥᱮ ᱢᱤᱫᱴᱮᱡ ᱠᱮᱨᱟᱱᱤ ᱫᱟᱭ, ᱯᱤᱭᱚᱱᱤ ᱫᱟᱭ ᱢᱤᱫᱴᱮᱡ ᱚᱯᱷᱤᱥ ᱨᱮ, ᱩᱱᱤ ᱴᱷᱮᱡ ᱴᱤᱠᱟᱹᱣ ᱵᱟᱢ ᱴᱤᱠᱟᱹᱜᱼᱟ᱾ ᱟᱨ ᱚᱛᱷᱚᱪᱚ ᱩᱱᱠᱩ ᱡᱟᱦᱟᱸᱭ ᱮᱴᱟᱜ ᱦᱟᱲᱟᱢ ᱦᱚᱯᱚᱱ ᱞᱚᱠᱠᱷᱚ ᱞᱚᱠᱠᱷᱚ, ᱦᱟᱡᱟᱨ ᱦᱟᱡᱟᱨ ᱠᱳᱴᱤ ᱴᱟᱠᱟ ᱢᱮᱱᱟᱜ ᱛᱟᱠᱚᱣᱟ, ᱛᱟᱛᱮ ᱠᱤᱪᱷᱩ ᱟᱥᱮ ᱡᱟᱭ ᱱᱟ᱾ ᱟᱨ ᱟᱵᱚ ᱫᱚ ᱱᱟᱥᱮ ᱱᱟᱠᱷᱟᱡ ᱜᱮ ᱪᱮᱫ ᱦᱚᱸ ᱵᱟᱹᱱᱩᱜ ᱛᱟᱵᱚᱱᱟ, ᱢᱟᱱᱮ ᱪᱮᱫ ᱜᱮ ᱵᱟᱹᱱᱩᱜ ᱛᱟᱵᱚᱱᱟ᱾ ᱟᱹᱰᱤ ᱡᱟᱹᱥᱛᱤ ᱵᱚ ᱩᱫᱩᱜᱚᱜᱼᱟ᱾ ᱦᱮᱸ᱾ ᱠᱟᱹᱡ ᱫᱷᱟᱨᱟ ᱟᱫᱚ, ᱦᱮᱡ ᱟᱫᱚ ᱢᱟᱱᱮ ᱡᱩᱫᱤ ᱧᱮᱞᱟ ᱵᱟᱝ, ᱛᱟᱦᱚᱞᱮ ᱚᱵᱟᱠ ᱠᱟᱱᱰ ᱦᱩᱭᱩᱜ ᱠᱟᱱᱟ᱾ ᱟᱵᱚ ᱫᱚ, ᱟᱫᱚ ᱡᱟᱦᱟᱸ ᱥᱳᱥᱚᱠ ᱦᱩᱭᱩᱜ ᱠᱟᱱᱟ, ᱥᱳᱥᱚᱠ, ᱡᱟᱦᱟᱸ ᱨᱮ ᱦᱚᱲ ᱜᱤᱫᱽᱨᱟᱹ ᱟᱵᱚᱨᱮᱱ ᱢᱚᱫᱽᱫᱷᱮ ᱨᱮ ᱛᱚ ᱢᱮᱱᱟᱜ ᱠᱚᱣᱟ, ᱪᱤᱠᱟᱹᱭᱮᱫ ᱵᱚᱱᱟ ᱠᱚ? ᱢᱤᱫᱴᱮᱱ ᱦᱚᱲ ᱞᱟᱦᱟ ᱨᱮᱠᱚ ᱛᱤᱸᱜᱩᱭᱮ ᱠᱟᱱᱟ, ᱢᱤᱨᱡᱟᱯᱩᱨ ᱞᱟᱦᱟ ᱠᱚ ᱛᱤᱸᱜᱩᱭᱮ ᱠᱟᱱᱟ, ᱟᱨ ᱩᱱᱤ ᱢᱟᱫᱽᱫᱷᱚᱢ ᱛᱮᱠᱚ ᱯᱩᱨᱟᱹ ᱥᱚᱢᱟᱡᱽ ᱵᱮᱵᱚᱥᱛᱷᱟ ᱠᱚ ᱥᱳᱥᱚᱱ ᱮᱫᱟ᱾ ᱟᱨ ᱚᱛᱷᱚᱪᱚ ᱪᱮᱫ ᱮᱢ ᱧᱟᱢᱟ? ᱟᱞᱮ ᱯᱚᱪᱷᱤᱢ ᱵᱟᱝᱞᱟ ᱨᱮ ᱱᱚᱜᱼᱚᱭ ᱡᱮ ᱢᱤᱫᱴᱮᱱ ᱥᱚᱨᱠᱟᱨ ᱪᱟᱹᱞᱩᱜ ᱠᱟᱱᱟ, ᱞᱩᱴ ᱨᱮᱭᱟᱜ ᱥᱚᱨᱠᱟᱨ, ᱟᱨ ᱚᱱᱟ ᱨᱮᱱ ᱟᱵᱚᱨᱮᱱ ᱦᱚᱲ ᱦᱚᱸ ᱢᱮᱱᱟᱜ ᱠᱚᱣᱟ᱾ ᱛᱚ ᱟᱵᱚ ᱦᱚᱲ ᱪᱮᱫ ᱠᱚ ᱮᱢᱟ ᱠᱚ ᱠᱟᱱᱟ? ᱟᱨ ᱜᱚᱴᱟ ᱨᱟᱡᱽᱡᱚᱴᱟᱜᱮ ᱜᱨᱟᱥ ᱠᱮᱫᱟ ᱠᱚ, ᱡᱚᱢ ᱪᱟᱵᱟ ᱠᱮᱫᱟ ᱠᱚ᱾ ᱟᱨ ᱟᱵᱚᱨᱮᱱ 2000, 20,000, 50,000, 1 ᱞᱟᱠᱷ ᱴᱟᱠᱟ ᱠᱚ ᱮᱢᱟᱫᱮᱭᱟ᱾ ᱵᱟᱵᱟ ᱨᱮ, ᱚᱱᱟ ᱦᱩᱭᱱᱟ᱾ ᱟᱨ ᱱᱚᱰᱮ ᱥᱟᱭ ᱥᱟᱭ ᱠᱳᱴᱤ ᱴᱟᱠᱟ ᱠᱚ ᱡᱚᱢ ᱠᱮᱫᱟ᱾ ᱪᱮᱫ ᱱᱚᱰᱮ ᱢᱮᱱᱠᱷᱟᱱ ᱟᱞᱮ ᱯᱚᱧᱪᱟᱭᱮᱛ ᱨᱮᱜᱮ ᱠᱟᱛᱷᱟ ᱦᱩᱭᱩᱜ ᱠᱟᱱᱟ, ᱯᱚᱧᱪᱟᱭᱮᱛ ᱨᱮ ᱡᱟᱦᱟᱸᱭ ᱠᱚ ᱢᱮᱱᱟᱜ ᱠᱚᱣᱟ ᱩᱱᱠᱩ ᱫᱚᱠᱚ ᱤᱱᱟᱹ ᱛᱮᱜᱮ ᱮᱢᱟᱭ ᱠᱟᱱᱟ 10,000, 5,000 ᱴᱟᱠᱟ ᱠᱚ ᱮᱢᱟᱭᱟ᱾ ᱤᱱᱟᱹᱜᱮ ᱩᱱᱤᱭᱟᱜ ᱢᱩᱞᱞᱚ ᱛᱟᱭ᱾ ᱱᱚᱰᱮ ᱫᱚ 10 ᱞᱟᱠᱷ ᱴᱟᱠᱟ ᱫᱚ ᱵᱟᱭ ᱮᱢᱟᱭ ᱠᱟᱱᱟ ᱦᱟᱸᱜ᱾ 2000, 4000, 10,000, 50,000, ᱠᱷᱩᱵ ᱞᱟᱹᱴᱩ ᱡᱟᱦᱟᱸ ᱠᱚ ᱠᱟᱹᱢᱤ ᱜᱤᱛᱤᱞ ᱠᱚ ᱨᱟᱠᱟᱵ ᱫᱟᱠᱚ, ᱤᱭᱟᱹ ᱠᱚ ᱨᱟᱠᱟᱵ ᱫᱟᱠᱚ, ᱚᱱᱟ ᱠᱚ, ᱱᱚᱣᱟ ᱠᱚ ᱡᱤᱱᱤᱥ ᱵᱚᱞᱮ ᱛᱚᱠᱷᱚᱱ ᱛᱚᱠᱷᱚᱱ ᱮᱢᱟ ᱠᱟᱱᱟ ᱠᱚ, ᱤᱱᱟᱹᱜ ᱜᱟᱱ᱾ ᱟᱨ ᱤᱱᱟᱹ ᱠᱷᱟᱡ ᱜᱮ ᱦᱩᱭᱩᱜ ᱠᱟᱱᱟ, ᱤᱱᱟᱹ ᱛᱮᱜᱮ ᱟᱹᱠᱷᱨᱤᱧᱚᱜ ᱠᱟᱱᱟ᱾ ᱟᱫᱚ ᱱᱚᱜᱼᱚ ᱱᱟ ᱫᱚ ᱡᱟᱦᱟᱸ ᱮᱱᱟᱝ ᱠᱟᱛᱷᱟᱧ ᱢᱮᱱ ᱠᱮᱫ, ᱩᱱᱠᱩ ᱡᱟᱦᱟᱸ ᱮᱱᱟᱝ ᱡᱟᱦᱟᱸ ᱵᱟᱹᱧ ᱢᱮᱛᱟᱜ ᱢᱮ ᱛᱟᱦᱮᱸᱫ ᱡᱮ हम लोग आप लोग से 50-60 साल पीछे है। क्यों? हम लोग को झूठ बोलने नहीं आता है। आप लोग कहाँ झूठ बोलेगा, कहाँ सत्य बोलिएगा, कहाँ असत्य बोलेगा, कहाँ सत्य बोलेगा, आपको मालूम है, हमको नहीं मालूम है। अगर हम असत्य बोलेंगे तो आप पकड़ लीजिएगा। तो ये जो बॉडी लैंग्वेज है, आपका बॉडी लैंग्वेज में और हमारा बॉडी लैंग्वेज में बहुत अंतर है। ये जब तक हम लोग, अगर आपका हम अनुकरण करेंगे, आपका डुप्लीकेट करेंगे, तो ये अब तक नहीं हुआ, हम लोग को नहीं बना। ᱛᱚ ᱚᱱᱟ ᱠᱚ ᱡᱤᱱᱤᱥ ᱠᱚ ᱢᱮᱱᱟᱜᱼᱟ, ᱴᱷᱤᱠ ᱜᱮ ᱦᱩᱭᱩᱜᱼᱟ᱾ ᱡᱟᱠ, ᱱᱚᱣᱟ ᱜᱟᱞᱢᱟᱨᱟᱣ ᱫᱚ ᱛᱟᱦᱚᱞᱮ ᱱᱚᱰᱮ ᱜᱮᱵᱚᱱ ᱢᱩᱪᱟᱹᱫᱟ᱾ ᱟᱨ ᱠᱟᱹᱡ ᱫᱷᱟᱨᱟ ᱢᱩᱪᱟᱹᱫ ᱨᱮᱱᱟᱜ ᱟᱨ ᱢᱤᱫᱴᱟᱝ ᱠᱟᱛᱷᱟᱧ ᱜᱟᱞᱢᱟᱨᱟᱣᱟ᱾ ᱟᱫᱚ ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱠᱚ ᱱᱩᱱᱟᱹᱜ ᱱᱟᱯᱟᱭ ᱟᱹᱰᱤ ᱜᱩᱪᱷᱟᱹᱣ ᱟᱛᱮᱢ ᱞᱟᱹᱭᱟᱫ ᱞᱮᱭᱟ᱾ ᱡᱚᱦᱟᱨ ᱜᱮ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾